ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱮᱫ ᱞᱤᱧ ᱱᱟᱯᱟᱭ ᱨᱮᱯᱮ ᱛᱟᱦᱮᱱᱟ᱾ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱛᱮᱦᱮᱧ ᱫᱚ ᱛᱟᱱ ᱯᱩᱨᱟᱹ ᱥᱮᱛᱟᱜ ᱠᱷᱚᱱ ᱵᱞᱚᱜ ᱥᱴᱟᱨᱴ ᱦᱩᱭᱩᱜ ᱠᱟᱱᱟ᱾ ᱟᱨ ᱠᱟᱹᱢᱤ ᱦᱚᱸ ᱥᱮᱛᱟᱜ ᱠᱷᱚᱱ ᱜᱮᱞᱮ ᱪᱷᱩᱴᱟᱹᱣ ᱠᱟᱱᱟ ᱡᱚᱛᱚ᱾ ᱵᱟᱹᱵᱩ ᱟᱭᱳ ᱫᱚ ᱛᱮᱦᱮᱧ ᱛᱟᱵᱚᱱ ᱥᱤᱢ ᱨᱟᱜ ᱛᱮᱢ ᱵᱮᱨᱮᱫ ᱟᱠᱟᱱᱟ ᱡᱮ ᱜᱚ? ᱪᱷᱩᱴᱟᱹᱣ ᱠᱟᱱᱟᱭ, ᱜᱮᱡ ᱜᱩᱨᱤᱡ ᱧᱚᱜᱮᱜᱼᱟᱭ᱾ ᱟᱨ ᱦᱩᱰᱤᱧ ᱟᱢ ᱪᱮᱫ ᱮᱢ ᱪᱤᱠᱟᱹᱭᱮᱫ ᱛᱟᱞᱟᱝ? ᱡᱚᱜ ᱵᱟᱲᱟᱭᱮᱫᱼᱟᱭ ᱦᱩᱰᱤᱧ ᱫᱚ᱾ ᱟᱨ ᱵᱟᱹᱵᱩ ᱫᱚ ᱛᱟᱵᱚᱱ ᱟᱹᱣᱨᱤ ᱵᱮᱨᱮᱫᱼᱟ᱾ ᱟᱨ ᱦᱟᱲᱟᱢᱵᱟ ᱦᱚᱸ ᱮᱦᱚᱵ ᱠᱮᱜᱼᱟ ᱱᱟᱜ ᱦᱚᱦᱚ ᱱᱚᱛᱮ ᱨᱮ᱾ ᱵᱮᱨᱮᱫ ᱮᱱᱟ᱾ ᱥᱮᱛᱟᱜ ᱨᱮ ᱛᱟᱵᱚᱱ ᱚᱱᱟ ᱵᱟᱜᱟᱱ ᱥᱮᱫ ᱪᱟᱞᱟᱣ ᱧᱚᱜ ᱦᱩᱭᱩᱜᱼᱟ, ᱵᱟᱵᱟ ᱚᱱᱛᱮ ᱨᱮ ᱪᱷᱩᱴᱟᱹᱣ ᱠᱟᱱᱟ᱾ ᱟᱨ ᱛᱮᱦᱮᱧ ᱦᱚᱸ ᱛᱟᱵᱚᱱ ᱦᱟᱹᱛᱤ ᱵᱚᱞᱚ ᱞᱮᱱ ᱛᱟᱦᱮᱱ ᱵᱟᱜᱟᱱ ᱵᱷᱤᱛᱤᱨ ᱛᱮ᱾ ᱪᱮᱫ ᱮ ᱪᱤᱠᱟᱹ ᱟᱠᱟᱫ ᱪᱮᱫ ᱫᱚ ᱵᱟᱝᱟ, ᱚᱱᱛᱮ ᱜᱮ ᱪᱟᱞᱟᱣ ᱞᱮᱱᱟ ᱴᱷᱤᱠᱟᱹᱜ ᱫᱚ᱾ ᱱᱚᱝᱠᱟ ᱛᱟᱵᱚᱱ ᱵᱟᱜᱟᱱ ᱠᱚ ᱯᱩᱨᱟᱹ ᱦᱟᱹᱨᱭᱟᱹᱲ ᱜᱮ ᱧᱮᱞᱚᱜ ᱠᱟᱱᱟ᱾ ᱟᱨ ᱱᱩᱠᱩ ᱠᱟᱹᱡ ᱠᱟᱹᱡ ᱪᱮᱬᱮ ᱪᱩᱯᱲᱤ ᱛᱟᱠᱚ ᱟᱹᱰᱤ ᱪᱮᱦᱨᱟ ᱠᱷᱟᱹᱞᱤ ᱠᱚ ᱮᱱᱮᱡ ᱡᱚᱝ ᱠᱟᱱᱟ, ᱪᱮᱨᱮᱡ ᱡᱚᱝ ᱠᱟᱱᱟ ᱠᱚ᱾ ᱫᱮᱠᱷᱟ ᱧᱚᱜ ᱯᱮ ᱡᱩᱢ ᱧᱚᱜ ᱠᱟᱛᱮ ᱛᱟᱵᱚᱱ ᱱᱩᱠᱩ ᱛᱟᱵᱚᱱ ᱥᱮᱛᱟᱜ ᱠᱷᱚᱱ ᱛᱤᱱᱟᱹᱜ ᱨᱟᱹᱥᱠᱟᱹ ᱨᱮ ᱢᱮᱱᱟᱜ ᱠᱚᱣᱟ᱾ ᱟᱨ ᱯᱩᱨᱟᱹ ᱛᱟᱵᱚᱱ ᱫᱟᱞᱟᱭ ᱫᱟᱞᱟᱭ ᱜᱚᱫ ᱮᱱᱟ᱾ ᱵᱷᱩᱸᱰᱤ ᱠᱚᱦᱚᱸ ᱟᱹᱰᱤ ᱪᱮᱦᱨᱟ ᱡᱚᱜ ᱠᱟᱱᱟ᱾ ᱟᱨ ᱯᱮᱸᱭᱟᱡᱽ ᱦᱚᱸ ᱱᱟᱜ ᱫᱟᱜ ᱮ ᱧᱟᱢ ᱠᱮᱜᱼᱟ, ᱟᱹᱰᱤ ᱪᱮᱦᱨᱟ ᱫᱟᱜᱼᱟ᱾ ᱟᱨ ᱵᱤᱞᱟᱹᱛᱤᱧ ᱢᱮᱱᱮᱫᱼᱟ, ᱥᱚᱨᱤ ᱛᱟᱵᱚᱱ᱾ ᱟᱨ ᱫᱟᱜ ᱮ ᱧᱟᱢ ᱟᱠᱟᱫ ᱛᱮ ᱛᱟᱵᱚᱱ ᱱᱟᱜ ᱵᱮᱸᱜᱟᱲ ᱠᱚ ᱯᱩᱨᱟᱹ ᱥᱟᱹᱨᱫᱤ ᱡᱚᱜ ᱠᱟᱱᱟ ᱱᱤᱛᱚᱜ ᱫᱚ᱾ ᱵᱮᱸᱜᱟᱲ ᱠᱚ ᱯᱩᱨᱟᱹ ᱡᱳᱨᱥᱳᱨ᱾ ᱟᱨ ᱱᱤᱛᱚᱜ ᱠᱟᱹᱡ ᱛᱤᱡᱩ ᱴᱷᱮᱱ ᱠᱷᱚᱱ ᱵᱟᱧᱪᱟᱣ ᱠᱟᱛᱮ ᱫᱚᱦᱚ ᱞᱮ ᱮᱱᱟᱝ ᱱᱟᱜ᱾ ᱟᱨ ᱚᱱᱛᱮ ᱨᱮ ᱦᱟᱱᱮ ᱱᱚᱛᱮ ᱨᱮ ᱛᱟᱵᱚᱱ ᱵᱟᱹᱵᱩ ᱫᱚ ᱪᱷᱩᱴᱟᱹᱣ ᱟᱠᱟᱱᱟ᱾ ᱟᱨ ᱱᱚᱝᱠᱟ ᱛᱮᱜᱮ ᱱᱟᱜ ᱦᱟᱹᱛᱤ ᱫᱚ ᱛᱟᱵᱚᱱᱮ ᱵᱚᱞᱚ ᱞᱮᱱᱟ᱾ ᱚᱱᱮ ᱚᱸᱰᱮ ᱯᱮ ᱧᱮᱞ ᱫᱟᱲᱮᱭᱟᱜ ᱠᱟᱱᱟ ᱛᱟᱵᱚᱱᱟ ᱡᱷᱟᱹᱱᱴᱤ, ᱡᱟᱦᱟᱸ ᱨᱮ ᱵᱷᱤᱸᱫᱟᱹᱲ ᱟᱠᱟᱱᱟ ᱱᱟᱜ, ᱚᱸᱰᱮ ᱫᱚ ᱦᱟᱹᱛᱤ ᱵᱚᱞᱚ ᱞᱮᱱᱟ ᱛᱟᱦᱮᱸᱫ᱾ ᱟᱨ ᱱᱚᱜᱼᱚᱭ ᱱᱚᱰᱮᱱᱟᱜ ᱡᱟᱦᱟᱸ ᱨᱮ ᱵᱟᱵᱟᱭ ᱠᱟᱹᱢᱤ ᱠᱟᱱᱟ ᱱᱟᱜ, ᱚᱸᱰᱮ ᱫᱚ ᱚᱰᱚᱠ ᱞᱮᱱᱟ᱾ ᱛᱚ ᱚᱸᱰᱮ ᱫᱚ ᱱᱟᱜ ᱮᱥᱮᱫ ᱠᱮᱜᱼᱟ ᱛᱟᱵᱚᱱ᱾ ᱧᱮᱞ ᱞᱮᱜᱮ ᱵᱚ ᱛᱤᱱᱟᱹᱜ ᱢᱟᱨᱟᱝ ᱮ ᱨᱟᱹᱯᱩᱫ ᱟᱠᱟᱫᱼᱟ᱾ ᱟᱨ ᱱᱚᱜᱼᱚᱭ ᱱᱚᱰᱮ ᱜᱮ ᱛᱟᱵᱚᱱ ᱱᱟᱜ ᱵᱚᱞᱚ ᱞᱮᱱᱟ ᱛᱟᱦᱮᱸᱫ᱾ ᱯᱩᱨᱟᱹᱭ ᱞᱮᱵᱮᱫ ᱵᱷᱤᱸᱫᱟᱹᱲ ᱟᱠᱟᱫᱼᱟ, ᱞᱮᱵᱮᱫ ᱜᱮᱡᱮᱨ ᱩᱛᱟᱹᱨ ᱟᱠᱟᱫᱼᱟ ᱡᱷᱟᱹᱱᱴᱤ ᱠᱚ᱾ ᱟᱨ ᱱᱚᱝᱠᱟ ᱫᱚ ᱵᱚᱞᱚ ᱠᱟᱛᱮᱫ ᱛᱟᱵᱚᱱ ᱪᱮᱫ ᱦᱚᱸ ᱵᱟᱭ ᱡᱚᱢ ᱠᱟᱜᱼᱟ᱾ ᱡᱚᱢ ᱫᱚ ᱱᱚᱜᱼᱚ ᱱᱚᱣᱟ ᱠᱚᱨᱮ ᱛᱟᱭ ᱯᱟᱸᱡᱟ ᱪᱤᱱᱦᱟᱹ ᱛᱟᱵᱚᱱ, ᱱᱚᱜᱼᱚ ᱱᱚᱣᱟ ᱠᱚᱨᱮ, ᱱᱚᱜᱼᱚ ᱱᱚᱝᱠᱟᱛᱮ, ᱱᱚᱜᱼᱚ ᱱᱚᱝᱠᱟᱛᱮ ᱦᱮᱡ ᱮᱱᱟ, ᱱᱚᱜᱼᱚ ᱱᱚᱝᱠᱟᱛᱮ, ᱱᱚᱝᱠᱟᱛᱮ, ᱱᱚᱝᱠᱟᱛᱮ ᱛᱟᱵᱚᱱ ᱚᱱᱟ ᱠᱚᱨᱮ ᱱᱚᱜᱼᱚᱭ ᱯᱟᱸᱡᱟ ᱰᱷᱚᱲᱟ ᱤᱫᱤ ᱠᱟᱜᱼᱟᱭ᱾ ᱛᱟᱨᱯᱚᱨᱮ ᱡᱚᱛᱚ ᱵᱮᱲᱮ ᱞᱮ ᱫᱷᱚᱨᱟ ᱠᱮᱫᱮᱭᱟ ᱛᱟᱵᱚᱱ, ᱱᱚᱰᱮ ᱞᱟᱜᱟ ᱠᱮᱫᱮᱭᱟ, ᱞᱟᱜᱟ ᱠᱮᱫᱮ ᱛᱟᱦᱮᱱ ᱱᱚᱜᱼᱚ ᱱᱚᱰᱮ ᱚᱰᱚᱠ ᱮᱱᱟ᱾ ᱱᱚᱜᱼᱚ ᱱᱚᱰᱮ ᱛᱟᱵᱚᱱ ᱱᱚᱜᱼᱚᱭ ᱡᱟᱦᱟᱱᱟᱜ ᱴᱮᱥᱟ ᱟᱠᱟᱱᱟ, ᱱᱚᱣᱟᱭ ᱵᱷᱤᱸᱫᱟᱹᱲ ᱞᱟᱜᱼᱟ᱾ ᱟᱨ ᱵᱮᱸᱜᱟᱲ ᱫᱚ ᱯᱟᱞᱮ ᱵᱟᱠᱚ ᱡᱚᱢᱟ, ᱚᱱᱟᱛᱮ ᱵᱮᱸᱜᱟᱲ ᱠᱚᱫᱚ ᱵᱟᱭ ᱡᱚᱢ ᱟᱠᱟᱫᱼᱟ ᱱᱟᱜ᱾ ᱟᱨ ᱵᱟᱠᱷᱟᱱ ᱫᱚ ᱵᱮᱸᱜᱟᱲ ᱫᱟᱨᱮ ᱜᱮ ᱯᱮᱨᱮᱡ ᱟᱠᱟᱱᱟ, ᱦᱩᱱᱟᱹᱝ ᱡᱚᱢ ᱠᱷᱟᱱ ᱫᱚ ᱦᱩᱱᱟᱹᱝ ᱟᱹᱰᱤ ᱡᱳᱨᱮ ᱡᱚᱢ ᱠᱮᱭᱟ᱾ ᱟᱨ ᱯᱟᱨᱠ ᱥᱮᱫ ᱠᱷᱚᱱ ᱛᱟᱵᱚᱱ ᱨᱩᱣᱟᱹᱲ ᱦᱮᱡ ᱦᱩᱭᱮᱱᱟ, ᱟᱨ ᱚᱱᱟ ᱠᱚᱞᱤᱧ ᱥᱤᱫᱷᱟᱹ ᱵᱟᱲᱟ ᱠᱟᱫᱟ, ᱟᱨ ᱚᱲᱟᱜ ᱥᱮᱴᱮᱨ ᱦᱩᱭᱮᱱᱟ᱾ ᱟᱨ ᱵᱟᱹᱵᱩ ᱛᱟᱹᱠᱤᱱ ᱫᱚ ᱱᱚᱛᱮ ᱨᱮᱠᱤᱱ ᱡᱩᱢᱲᱤ ᱟᱠᱟᱱᱟ ᱥᱮᱛᱟᱜ ᱠᱷᱚᱱ᱾ ᱧᱮᱞ ᱠᱤᱱ ᱯᱮ ᱪᱮᱫ ᱞᱮᱠᱟ ᱫᱩᱲᱩᱵ ᱠᱟᱛᱮᱫ ᱠᱤᱱ ᱡᱚᱡᱚᱢ ᱠᱟᱱᱟ᱾ ᱪᱮᱫ ᱡᱚᱢ ᱵᱟ? ᱦᱮᱸ? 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 ᱵᱤᱥᱠᱩᱴ? ᱢᱮᱨᱤᱜᱳᱞᱰ ᱵᱤᱥᱠᱩᱴ ᱠᱤᱱ ᱧᱩᱭᱮᱫᱼᱟ᱾ ᱟᱨ ᱡᱚᱦᱟᱨ ᱧᱚᱜ ᱢᱮ᱾ ᱡᱚᱦᱟᱨ ᱧᱚᱜ ᱢᱮ᱾ ᱢᱤᱫᱴᱟᱝ ᱛᱤ ᱛᱮ ᱡᱚᱦᱟᱨᱮᱜᱼᱟ ᱟᱵᱚ ᱫᱚ᱾ ᱟᱢ ᱫᱚ ᱵᱟ? ᱡᱚᱦᱟᱨ ᱜᱮ ᱥᱟᱱᱟᱢ ᱠᱚ᱾ ᱡᱚᱦᱟᱨ ᱜᱮ ᱥᱟᱱᱟᱢ ᱠᱚ᱾ ᱦᱮᱸ, ᱦᱳᱭ᱾ ᱯᱮ ᱡᱚᱢ ᱵᱟᱲᱟ ᱞᱮᱜᱮ ᱞᱮ᱾ ᱟᱨ ᱤᱧ ᱫᱚ ᱛᱤᱱᱟᱹᱜ ᱤᱧ ᱡᱚᱢᱟ? ᱟᱨ ᱪᱮᱫ ᱮᱢ ᱯᱟᱱᱛᱮᱭᱮᱜᱼᱟ? ᱢᱤᱫᱴᱟᱝ ᱯᱷᱚᱨᱚᱢ᱾ ᱯᱷᱚᱨᱚᱢ? ᱱᱤᱛᱚᱜ ᱫᱚ ᱯᱟᱱᱛᱮᱭᱟᱭ, ᱟᱨ ᱫᱚᱦᱚ ᱡᱚᱦᱚᱜ ᱫᱚ ᱵᱮᱥᱛᱮ ᱵᱟᱭ ᱫᱚᱦᱚ ᱫᱟᱲᱮᱭᱟᱜᱼᱟ᱾ ᱟᱨ ᱱᱤᱛᱚᱝ ᱫᱚ ᱡᱟᱦᱟᱸ ᱛᱤᱱᱟᱹᱜ ᱚᱲᱟᱜ ᱨᱮ ᱯᱮᱯᱚᱨ ᱠᱚ ᱢᱮᱱᱟᱜᱼᱟ, ᱞᱟᱹᱠᱛᱤᱭᱟᱱ ᱯᱮᱯᱚᱨ ᱠᱚ ᱡᱚᱛᱚ ᱚᱰᱚᱠ ᱠᱟᱛᱮ ᱱᱟᱦᱟᱜ ᱮ ᱧᱟᱢᱟ᱾ ᱚᱱᱟ ᱠᱷᱚᱱ ᱵᱮᱥ ᱵᱮᱥᱛᱮ ᱫᱚᱦᱚ ᱞᱮᱠᱷᱟᱱ ᱜᱟᱱᱚᱜᱼᱟ ᱪᱮ ᱵᱟᱝ? ᱩᱢ ᱵᱟᱲᱟ, ᱡᱚᱢ ᱵᱟᱲᱟ ᱧᱚᱜ ᱠᱟᱛᱮᱱ ᱛᱟᱵᱚᱱ ᱢᱤᱫ ᱰᱚᱸᱰᱮᱠ ᱫᱚ ᱨᱮᱥᱴ ᱵᱟᱲᱟ ᱧᱚᱜ ᱦᱩᱭ ᱞᱮᱱᱟ᱾ ᱟᱹᱰᱤ ᱡᱳᱨ ᱥᱤᱛᱩᱝ ᱠᱟᱱᱟ ᱥᱮ, ᱟᱨ ᱵᱟᱹᱵᱩ ᱦᱚᱸ ᱡᱟᱹᱯᱤᱫ ᱞᱮᱜᱼᱟᱭ᱾ ᱮ ᱯᱚᱱ, ᱱᱚᱛᱮ ᱠᱚᱭᱚᱜ, ᱠᱚᱭᱚᱜ ᱢᱮ᱾ ᱪᱮᱫ ᱮᱢ ᱡᱚᱢ ᱞᱟᱹᱜᱤᱫ? ᱫᱮᱠᱷᱟᱣ ᱢᱮᱥᱮ᱾ ᱪᱤᱱᱤ ᱟᱨ ᱠᱷᱟᱹᱡᱟᱹᱲᱤ ᱡᱚᱢ᱾ ᱟᱨ ᱛᱟᱵᱚᱱ ᱱᱚᱜᱼᱚᱭ ᱥᱤᱛᱩᱝ ᱧᱮᱞ ᱢᱮ, ᱯᱩᱨᱟᱹ ᱡᱟᱨᱟᱞ ᱡᱟᱨᱟᱞ᱾ ᱫᱤᱱᱟᱹᱢ ᱫᱚ ᱱᱟᱦᱟᱜ ᱱᱤᱭᱟᱹ ᱛᱮ ᱡᱟᱹᱯᱩᱫ ᱦᱤᱡᱩᱜ ᱜᱮᱭᱟ, ᱛᱮᱦᱮᱧ ᱫᱷᱟᱹᱨᱤᱡ ᱡᱟᱹᱯᱩᱫ ᱢᱮᱱᱟᱜᱼᱟ ᱢᱮᱱᱮᱫ ᱠᱚ 15 ᱛᱟᱹᱨᱤᱠᱷ ᱫᱷᱟᱹᱵᱤᱡ᱾ ᱟᱨ ᱱᱚᱛᱮ ᱨᱮ ᱥᱤᱛᱩᱝ ᱨᱮ ᱪᱷᱩᱴᱟᱹᱣ ᱟᱠᱟᱱᱟᱭ᱾ ᱥᱮᱱᱴᱨᱤᱝ ᱠᱚᱭ ᱚᱪᱚᱜᱮᱜᱼᱟ, ᱥᱮᱱᱴᱨᱤᱝ ᱯᱟᱴᱟ ᱠᱚ᱾ ᱜᱮᱴ ᱨᱮ ᱞᱟᱜᱟᱣ ᱞᱮᱱᱟ, ᱜᱮᱴ ᱵᱮᱱᱟᱣ ᱡᱚᱦᱚᱜ ᱚᱱᱟ ᱠᱚ᱾ ᱢᱤᱥᱛᱨᱤ ᱠᱚᱢᱟ ᱵᱟᱠᱚ ᱧᱟᱢᱚᱜ ᱠᱟᱱᱟ, ᱤᱴᱟᱹ ᱵᱷᱟᱴᱟ ᱨᱮᱠᱚ ᱠᱟᱹᱢᱤ ᱠᱟᱱᱟ ᱛᱟᱵᱚ ᱟᱵᱚᱣᱟᱜ ᱨᱮᱜᱮ᱾ ᱛᱚ ᱚᱱᱟᱛᱮ ᱱᱟᱦᱟᱜ ᱟᱡ ᱛᱮᱜᱮ ᱚᱪᱚᱜᱮᱜᱼᱟᱭ᱾ ᱪᱮᱫ ᱠᱟᱱᱟ? ᱦᱮᱸ ᱜᱚ᱾ ᱞᱚᱞᱚ ᱜᱮ᱾ ᱞᱚᱞᱚ ᱜᱮ ᱛᱚ᱾ ᱱᱚᱜᱼᱚᱭ ᱱᱚᱰᱮ ᱛᱟᱵᱚ ᱞᱟᱜᱟᱣ ᱞᱮᱱᱟ ᱥᱮ᱾ ᱟᱨ ᱜᱟᱹᱰᱤ ᱯᱟᱨᱚᱢ ᱠᱚ ᱵᱟᱭ ᱜᱟᱱᱚᱜ ᱠᱟᱱᱟ, ᱟᱨ ᱢᱤᱫ ᱦᱟᱴ ᱠᱷᱚᱱ ᱡᱟᱹᱥᱛᱤᱭᱮᱱᱟ ᱰᱷᱟᱹᱞᱟᱹᱭ ᱟᱛᱮᱫ᱾ ᱛᱚ ᱱᱤᱛᱚᱜ ᱫᱚ ᱜᱟᱱ ᱟᱠᱟᱱᱟ ᱱᱟᱦᱟᱜ, ᱚᱪᱚᱜ ᱯᱮ ᱢᱮᱱᱮᱫᱼᱟ ᱠᱚ ᱢᱤᱥᱛᱨᱤ, ᱟᱫᱚ ᱟᱡ ᱛᱮᱜᱮ ᱚᱪᱚᱜᱮᱜᱼᱟ᱾ ᱟᱨ ᱯᱞᱟᱥᱴᱚᱨ ᱫᱚ ᱱᱟᱦᱟᱜ ᱟᱹᱣᱨᱤ ᱠᱚ ᱯᱞᱟᱥᱴᱚᱨᱟ, ᱟᱨᱦᱚᱸ ᱱᱟᱦᱟᱜ ᱩᱱ ᱡᱚᱦᱚᱜ ᱫᱚ ᱟᱨᱦᱚᱸ ᱱᱚᱝᱠᱟ ᱛᱚᱞ ᱦᱩᱭᱩᱜᱼᱟ ᱱᱟᱦᱟᱜ ᱵᱷᱟᱲᱟ᱾ ᱟᱨ ᱱᱤᱛᱚᱜ ᱫᱚ ᱚᱪᱚᱜ ᱦᱟᱛᱟᱲ ᱦᱩᱭᱩᱜ ᱠᱟᱱᱟ, ᱵᱟᱨᱭᱟ ᱵᱟᱨᱭᱟ ᱜᱟᱹᱰᱤ ᱵᱟᱨᱦᱮ ᱨᱮ ᱛᱟᱦᱮᱱ ᱠᱟᱱᱟ, ᱥᱤᱛᱩᱝ ᱨᱮ ᱛᱟᱦᱮᱱ ᱠᱟᱱᱟ ᱥᱮ, ᱯᱮᱸᱰᱟ ᱮᱢᱟᱱᱚᱜᱼᱟ ᱯᱟᱪᱮ, ᱥᱤᱛᱩᱝ ᱛᱮ ᱠᱚᱞᱚᱨ ᱠᱚ ᱯᱷᱮᱰ ᱮᱢᱟᱱᱚᱜᱼᱟ᱾ ᱟᱨ ᱱᱤᱛᱚᱝ ᱫᱚ ᱪᱤᱞᱤ ᱦᱚᱲ ᱦᱚᱸ ᱵᱟᱠᱚ ᱧᱮᱞ ᱧᱟᱢᱚᱜ ᱠᱟᱱᱟ, ᱡᱚᱛᱚ ᱠᱚ ᱵᱚᱞᱚ ᱵᱟᱭ ᱟᱠᱟᱱᱟ ᱚᱲᱟᱜ ᱛᱮ ᱥᱤᱛᱩᱝ ᱛᱮ᱾ ᱥᱤᱛᱩᱝ ᱠᱟᱱᱟ ᱪᱮ ᱵᱟᱵᱟ? ᱪᱮᱫ ᱞᱮᱠᱟᱢ ᱡᱚᱢᱮᱜᱼᱟ? ᱦᱟᱹᱛᱤ᱾ ᱚ ᱦᱚ, ᱛᱮᱦᱮᱧ ᱧᱤᱫᱟᱹ ᱦᱟᱹᱛᱤ ᱦᱮᱡ ᱞᱮᱱᱟᱭ, ᱵᱟᱹᱵᱩ ᱦᱚᱸ ᱵᱮᱨᱮᱫ ᱞᱮᱱ ᱫᱚ, ᱚᱱᱟ ᱩᱭᱦᱟᱹᱨ ᱜᱚᱫ ᱠᱮᱜᱼᱟ᱾ ᱛᱤᱱᱟᱹᱜ ᱥᱮᱬᱟᱭᱤᱡ ᱵᱟ? ᱟᱴ᱾ ᱵᱟᱝ, ᱛᱤᱱᱟᱹᱜ ᱥᱮᱬᱟ ᱜᱮᱭᱟᱭ ᱦᱟᱹᱛᱤ? ᱛᱤᱱᱟᱹᱜ ᱞᱟᱹᱴᱩ? ᱢᱟᱨᱟᱝ? ᱚᱱᱠᱟᱭ ᱨᱟᱜ ᱠᱮᱜᱼᱟ᱾ ᱵᱟᱹᱵᱩ ᱦᱚᱸᱭ ᱵᱮᱨᱮᱫ ᱛᱟᱨᱟ ᱞᱮᱱᱟ ᱛᱟᱵᱚ, ᱟᱨ ᱡᱚᱛᱚ ᱦᱚᱲ ᱞᱮ ᱵᱮᱨᱮᱫ ᱮᱱᱟ ᱥᱮ, ᱟᱨ ᱮᱠᱞᱟ ᱪᱮᱫ ᱞᱮᱠᱟ ᱞᱮ ᱜᱤᱛᱤᱡ ᱜᱤᱰᱤ ᱦᱚᱴᱚ ᱠᱟᱭᱟ ᱚᱱᱠᱟ᱾ ᱚᱱᱟ ᱠᱷᱟᱹᱛᱤᱨ ᱟᱡ ᱦᱚᱸᱞᱮ ᱵᱮᱨᱮᱫ ᱛᱟᱨᱟ ᱞᱮᱫᱮᱭᱟ ᱟᱨ ᱧᱮᱞ ᱠᱮᱫᱮᱭᱟᱭ ᱟᱡ ᱦᱚᱸ, ᱮᱵᱷᱮᱱ ᱮᱱ ᱠᱷᱟᱱᱮ᱾ ᱦᱮᱸ ᱪᱮ ᱵᱟᱝ? ᱥᱩᱨ ᱠᱷᱚᱱ ᱫᱚ ᱦᱮᱸ ᱪᱮ? ᱪᱮᱫ ᱞᱮᱠᱟ ᱨᱟᱜ ᱠᱮᱜᱼᱟ ᱜᱚ? ᱚᱱᱠᱟ ᱨᱟᱜ ᱠᱮᱜᱼᱟ ᱦᱟᱹᱛᱤ᱾ ᱟᱨ ᱛᱮᱦᱮᱧ ᱫᱚ ᱱᱟᱦᱟᱜ ᱛᱟᱵᱚ ᱫᱚᱥᱟᱨ ᱫᱤᱱ ᱠᱟᱱᱟ᱾ ᱦᱚᱞᱟᱱᱟᱜ ᱵᱷᱤᱰᱤᱭᱳ ᱫᱚ ᱡᱟᱹᱯᱤᱫ ᱦᱤᱲᱤᱧ ᱞᱮᱜᱼᱟ ᱞᱮ, ᱢᱟᱱᱮ ᱵᱟᱞᱮ ᱠᱚᱨᱟᱣ ᱞᱮᱜᱼᱟ᱾ ᱟᱫᱚ ᱡᱟᱦᱟᱸ ᱛᱤᱱᱟᱹᱜ ᱛᱤᱠᱤᱱ ᱫᱷᱟᱹᱵᱤᱡ, ᱢᱟᱱᱮ ᱛᱤᱠᱤᱱ ᱫᱷᱟᱹᱵᱤᱡ ᱠᱚᱨᱟᱣ ᱞᱮᱱᱟ ᱚᱱᱟ ᱜᱮ᱾ ᱟᱨ ᱛᱮᱦᱮᱧ ᱫᱚ ᱥᱮᱛᱟᱜ ᱠᱷᱚᱱ ᱦᱚᱸ ᱵᱟᱝ, ᱱᱚᱜᱼᱚᱭ ᱱᱟᱦᱟᱜ ᱱᱤᱛᱚᱜ ᱛᱟᱨᱟᱥᱤᱧ ᱟᱫᱚ ᱥᱴᱟᱨᱴ ᱦᱩᱭᱩᱜ ᱠᱟᱱᱟ᱾ ᱛᱮᱦᱮᱧ ᱫᱚ ᱱᱟᱦᱟᱜ ᱵᱟᱨ ᱫᱤᱱᱟᱜ ᱵᱞᱚᱜ ᱱᱟᱦᱟᱜ ᱥᱚᱲᱮ ᱦᱩᱭ ᱟᱠᱟᱱᱟ᱾ ᱟᱨ ᱱᱚᱜᱼᱚᱭ ᱚᱲᱟᱜ ᱨᱮᱜᱮ ᱢᱮᱱᱟᱜ ᱵᱚᱱᱟ᱾ ᱟᱹᱣᱨᱤ ᱱᱟᱦᱟᱜ ᱞᱮ ᱡᱚᱜ ᱵᱟᱲᱟᱭᱟ, ᱡᱚᱜ ᱪᱷᱩᱴᱟᱹᱣ ᱟᱠᱟᱱᱟ ᱱᱟᱛᱮ ᱨᱮ᱾ ᱟᱨ ᱤᱧ ᱫᱚ ᱦᱟᱱᱛᱮᱧ ᱡᱚᱜ ᱠᱮᱜᱼᱟ, ᱡᱚᱜ ᱥᱟᱯᱷᱟ ᱵᱟᱲᱟ ᱦᱩᱭᱱᱟ᱾ ᱟᱨ ᱱᱤᱛᱚᱝ ᱫᱚ ᱢᱮᱫᱦᱟ ᱠᱚ ᱡᱚᱜ ᱥᱟᱯᱷᱟ ᱦᱩᱭᱩᱜᱼᱟ, ᱱᱟᱹᱠᱤᱡ ᱥᱟᱯᱷᱟ ᱦᱩᱭᱩᱜᱼᱟ᱾ ᱟᱨ ᱱᱚᱛᱮ ᱦᱚᱸ ᱡᱚᱜ ᱥᱟᱯᱷᱟ ᱦᱩᱭᱱᱟ ᱜᱚᱴᱟ ᱜᱮ, ᱦᱟᱱᱛᱮ ᱦᱚᱸ ᱡᱚᱜ ᱥᱟᱯᱷᱟ ᱦᱩᱭᱱᱟ᱾ ᱟᱨ ᱱᱚᱛᱮ ᱨᱮ ᱛᱟᱵᱚ ᱦᱟᱲᱟᱢ ᱵᱟ ᱦᱟᱜ ᱫᱷᱩᱛᱤ ᱧᱩᱨ ᱟᱠᱟᱱᱟ, ᱟᱫᱚ ᱢᱮᱱᱮᱫᱼᱟ, "ᱥᱟᱵ ᱧᱚᱜ ᱠᱟᱹᱧ ᱢᱮ, ᱫᱷᱩᱛᱤ ᱧᱚᱜᱚᱜ ᱟᱹᱧ᱾" ᱟᱨ ᱤᱧᱤᱧ ᱫᱷᱩᱛᱤ ᱠᱷᱟᱡ ᱢᱟ ᱞᱟᱡᱟᱜᱼᱟᱭ, ᱚᱱᱟᱛᱮ ᱵᱟᱭ ᱫᱷᱩᱛᱤ ᱦᱚᱪᱚᱣᱟᱜᱼᱟ᱾ ᱟᱹᱰᱤ ᱵᱟᱭ ᱫᱟᱲᱮ ᱡᱚᱦᱚᱜ ᱜᱮ ᱫᱷᱩᱛᱤ ᱚᱪᱚᱜᱼᱟ, ᱵᱟᱠᱷᱟᱱ ᱫᱚ ᱵᱟᱭ ᱫᱷᱩᱛᱤ ᱚᱪᱚᱜᱼᱟ᱾ ᱥᱟᱵ ᱠᱟᱭ ᱢᱮ ᱵᱚᱨᱚᱱ ᱟᱨ ᱮᱴᱟᱜ ᱥᱮᱫ ᱨᱮ ᱠᱚᱭᱚᱜ ᱦᱚᱪᱚ ᱢᱮᱭᱟ, ᱚᱱᱛᱮ ᱠᱚᱭᱚᱜ ᱢᱮ ᱢᱮᱛᱟᱢᱟᱭ, ᱟᱨᱮ ᱫᱷᱩᱛᱤᱜᱼᱟ᱾ ᱟᱡ ᱫᱚ ᱦᱟᱱᱛᱮ ᱠᱚᱭᱚᱜ ᱟᱠᱟᱫ ᱛᱮ ᱫᱷᱩᱛᱤᱜ ᱠᱟᱱᱟ, ᱤᱧ ᱫᱚ ᱱᱚᱛᱮ ᱠᱚᱭᱚᱜ, ᱵᱟᱭ ᱠᱚᱭᱚᱜ ᱦᱚᱪᱚᱧ ᱠᱟᱱᱟ ᱟᱡ ᱥᱮᱫ ᱫᱚ᱾ ᱢᱮᱱᱟᱭ, "ᱥᱟᱵ ᱜᱮ ᱥᱟᱵ ᱠᱟᱹᱧ ᱢᱮ, ᱯᱟᱪᱷᱮᱧ ᱧᱩᱨ ᱮᱢᱟᱱᱚᱜᱼᱟ᱾" ᱦᱩᱭᱱᱟ᱾ ᱚᱥᱳᱠ ᱫᱚ ᱛᱟᱵᱚ ᱥᱚᱠᱛᱚ ᱡᱚ ᱟᱠᱟᱱᱟ ᱢᱟᱨᱟᱝ ᱢᱟᱨᱟᱝ᱾ ᱱᱚᱜᱼᱚᱭ ᱞᱟᱹᱣᱟᱹᱨ ᱡᱷᱟᱹᱣᱟᱹᱨ ᱩᱛᱩ ᱠᱚ ᱦᱩᱱᱟᱹᱝ ᱜᱟᱱᱚᱜ ᱠᱷᱟᱱ, ᱡᱚᱢ ᱠᱷᱟᱱ ᱦᱩᱱᱟᱹᱝ ᱠᱚ ᱩᱛᱩ ᱠᱮᱜᱼᱟ ᱞᱮ ᱦᱩᱱᱟᱹᱝ ᱥᱚᱠᱛᱚ ᱜᱮ᱾ ᱟᱨ ᱯᱩᱨᱟᱹ ᱡᱚ ᱟᱠᱟᱱᱟ ᱱᱚᱜᱼᱚᱭ᱾ ᱟᱨ ᱚᱢᱚᱱᱚᱜᱼᱟ ᱱᱟᱦᱟᱜ, ᱱᱚᱣᱟ ᱡᱟᱝ ᱧᱩᱨ ᱞᱮᱱᱠᱷᱟᱱ ᱥᱚᱠᱛᱚ ᱚᱢᱚᱱᱚᱜᱼᱟ ᱱᱟᱦᱟᱜ, ᱚᱢᱚᱱ ᱯᱮᱨᱮᱡᱚᱜᱼᱟ᱾ ᱱᱚᱣᱟ ᱠᱚᱨᱮ ᱢᱟᱞᱦᱟᱱ ᱞᱮᱠᱟ ᱜᱚᱴᱟ ᱫᱟᱨᱮ ᱚᱱᱠᱟ ᱜᱮ ᱵᱟᱭ ᱫᱷᱚᱨᱟᱜ ᱠᱟᱱᱟ, ᱥᱟᱠᱟᱢ ᱥᱟᱜ ᱢᱤᱫ ᱜᱮ ᱧᱮᱞᱚᱜ ᱠᱟᱱᱟ ᱥᱮ, ᱠᱤᱱᱛᱩ ᱟᱹᱰᱤ ᱪᱮᱦᱨᱟ ᱡᱚ ᱟᱠᱟᱱᱟ᱾ ᱴᱟᱝᱠᱤ ᱠᱚ ᱟᱹᱜᱩ ᱦᱚᱴᱚ ᱠᱟᱜᱼᱟ, 200 ᱴᱟᱠᱟ ᱨᱮᱭᱟᱜ ᱫᱟᱜ ᱯᱮᱨᱮᱡ, ᱢᱤᱫ ᱴᱟᱝᱠᱤ ᱨᱮ 200᱾ ᱯᱩᱨᱟᱹ ᱯᱷᱨᱮᱥ, ᱯᱷᱨᱮᱥ ᱫᱟᱜ᱾ ᱚᱡᱽᱨᱟ ᱜᱮᱭᱟ ᱛᱟᱠᱚ ᱞᱟᱛᱟᱨ ᱨᱮᱫᱚ ᱯᱟᱞᱮᱫ᱾ ᱟᱨ ᱱᱤᱭᱟᱹ ᱫᱷᱟᱣ ᱨᱮᱭᱟᱜ ᱥᱩᱴᱤ ᱫᱚ ᱟᱹᱠᱷᱨᱤᱧ ᱪᱟᱵᱟ, ᱱᱚᱜᱼᱚᱭ ᱠᱚᱢ ᱠᱚᱢ ᱜᱮ ᱢᱮᱱᱟᱜᱼᱟ, ᱞᱮᱠᱷᱟ ᱞᱮᱠᱷᱟ ᱛᱮ 15ᱴᱤ ᱜᱟᱱ᱾ ᱱᱤᱭᱟᱹ ᱫᱷᱟᱣ ᱫᱚ ᱛᱟᱵᱚ 1000 ᱴᱟᱠᱟ ᱜᱟᱱ ᱨᱮᱱᱟᱜ ᱟᱹᱠᱷᱨᱤᱧ ᱦᱩᱭᱱᱟ ᱥᱚᱡᱽᱱᱮ ᱥᱩᱴᱤ᱾ ᱱᱟᱦᱮᱞ ᱞᱮ ᱡᱩᱛᱨᱟᱹᱣ ᱞᱟᱹᱜᱤᱫ᱾ ᱤᱝᱨᱮᱡᱽ? ᱤᱝᱨᱮᱡᱽ ᱡᱟᱢᱟᱱᱟ ᱨᱮᱭᱟᱜ ᱱᱟᱦᱮᱞ ᱠᱟᱱᱟ᱾ ᱱᱚᱣᱟ ᱮᱨᱤᱭᱟ ᱨᱮ ᱱᱚᱣᱟ ᱜᱮ ᱯᱨᱚᱛᱷᱚᱢ ᱴᱨᱟᱠᱴᱚᱨ ᱛᱟᱦᱮᱸ ᱞᱮᱱᱟ᱾ ᱟᱪᱪᱷᱟ᱾ ᱯᱨᱚᱛᱷᱚᱢ ᱱᱟᱦᱮᱞ ᱱᱚᱣᱟ ᱵᱷᱤᱛᱤᱨ ᱨᱮ᱾ ᱤᱝᱨᱮᱡᱽ ᱡᱟᱢᱟᱱᱟ ᱨᱮᱭᱟᱜ ᱴᱨᱟᱠᱴᱚᱨ ᱱᱟᱦᱮᱞ ᱠᱟᱱᱟ ᱯᱟᱨᱟ᱾ ᱢᱮᱱᱮᱫᱼᱟ ᱠᱤᱱ, ᱱᱚᱝᱠᱟᱱᱟᱜ ᱫᱚ ᱵᱟᱭ ᱛᱟᱦᱮᱸ ᱞᱮᱱᱟ ᱱᱚᱣᱟ ᱮᱨᱤᱭᱟ ᱨᱮ, ᱱᱚᱣᱟ ᱜᱮ ᱯᱷᱟᱥᱴ ᱯᱟᱨᱟ᱾ ᱵᱮᱥ ᱜᱮᱭᱟ ᱪᱮ? ᱛᱤᱱᱟᱹᱜ ᱦᱟᱢᱟᱞᱟ? ᱜᱟᱯᱟ ᱢᱮᱭᱟᱝ ᱠᱷᱚᱱ ᱛᱟᱵᱚ ᱥᱤ ᱦᱩᱭᱩᱜᱼᱟ, ᱟᱨ ᱫᱟᱜ ᱟᱠᱟᱫᱼᱟᱭ ᱥᱮ ᱥᱤᱭᱳᱜ ᱠᱚ ᱜᱟᱱᱚᱜ ᱠᱟᱱᱟ, ᱚᱱᱟᱛᱮ ᱱᱟᱦᱟᱜ ᱡᱩᱛᱨᱟᱹᱣ ᱵᱟᱲᱟ ᱦᱩᱭᱩᱜ ᱠᱟᱱᱟ᱾ ᱟᱨ ᱥᱤᱭᱟᱠᱤᱱ ᱱᱟᱦᱟᱜ ᱨᱟᱫᱟᱲ ᱨᱟᱫᱟᱲ᱾ ᱪᱮᱫ ᱱᱟᱦᱟᱜ ᱮᱢ ᱱᱟᱦᱮᱞ ᱮᱢ ᱵᱚᱫᱚᱞ ᱠᱚᱣᱟ? ᱱᱚᱴ᱾ ᱟᱨ ᱟᱞᱮ ᱫᱚ ᱛᱟᱵᱚᱱ ᱱᱤᱭᱟᱹ ᱵᱟᱨᱥᱤᱧ ᱫᱚ ᱫᱤᱱ ᱜᱮ ᱥᱤᱧ ᱟᱲᱟᱜ ᱞᱮ ᱩᱛᱩᱭᱟ᱾ ᱚᱱᱟ ᱫᱚ ᱛᱟᱦᱮᱸ ᱠᱚᱜ ᱠᱟᱱᱟ ᱠᱚᱢᱚᱱ᱾ ᱟᱹᱞᱩ ᱡᱟᱦᱟᱸ ᱞᱮᱠᱟ ᱫᱤᱱ ᱜᱮᱵᱚᱱ ᱢᱮᱥᱟᱭᱟ ᱡᱟᱦᱟᱸ ᱨᱮᱱᱟᱜ ᱥᱟᱜ ᱜᱮ, ᱚᱱᱠᱟ ᱜᱮ ᱥᱤᱧ ᱟᱲᱟᱜ ᱱᱤᱛᱚᱜ ᱠᱚᱱᱴᱤᱱᱤᱭᱩ ᱟᱠᱟᱱᱟ ᱛᱟᱵᱚ ᱫᱤᱱ ᱜᱮ, ᱫᱤᱱ ᱜᱮ᱾ ᱱᱚᱜᱼᱚᱭ ᱱᱚᱣᱟ ᱫᱟᱨᱮ ᱠᱚᱨᱮ ᱯᱩᱨᱟᱹ ᱥᱟᱜᱮᱱᱚᱜ ᱠᱟᱱᱟ᱾ ᱱᱚᱰᱮ ᱢᱤᱫᱴᱟᱝ ᱢᱮᱱᱟᱜᱼᱟ, ᱛᱮᱦᱮᱧ ᱦᱚᱸ ᱢᱤᱫ ᱦᱟᱴᱟᱜ, ᱵᱟᱨ ᱦᱟᱴᱟᱜ, ᱟᱞᱮ ᱢᱤᱫ ᱦᱟᱴᱟᱜ, ᱢᱟᱢᱟ ᱛᱟᱠᱚ ᱢᱤᱫ ᱦᱟᱴᱟᱜ, ᱦᱟᱴᱟᱜ ᱦᱟᱴᱟᱜ ᱞᱮ ᱩᱛᱩᱭᱮᱜᱼᱟ᱾ ᱟᱨ ᱚᱠᱚᱭ ᱠᱷᱚᱱ ᱱᱟᱦᱟᱜ ᱱᱚᱣᱟ ᱥᱩᱨ ᱥᱩᱯᱩᱨ ᱠᱚᱨᱮᱱ ᱛᱟᱵᱚ ᱡᱚᱢ ᱥᱟᱱᱟᱭᱮᱫ ᱯᱮᱭᱟ, ᱮᱱᱠᱷᱟᱱ ᱱᱟᱦᱟᱜ ᱠᱚᱢᱮᱱᱴ ᱠᱟᱛᱮ ᱞᱟᱹᱭ ᱯᱮ, ᱟᱨ ᱮᱰᱨᱮᱥ ᱠᱚ ᱛᱟᱯᱮ ᱞᱟᱹᱭ ᱯᱮ ᱛᱟᱵᱚ᱾ ᱡᱟᱹᱥᱛᱤ ᱵᱟᱝ ᱨᱮᱦᱚᱸ ᱢᱤᱫ ᱪᱩᱯᱩᱫ, ᱢᱤᱫ ᱪᱩᱯᱩᱫ ᱜᱟᱱ ᱨᱮᱦᱚᱸ ᱞᱮ ᱵᱷᱮᱡᱟ ᱟᱯᱮᱭᱟ᱾ ᱱᱚᱜᱼᱚᱭ ᱥᱤᱧ ᱫᱟᱨᱮ ᱥᱚᱠᱛᱚ ᱥᱮᱬᱟ ᱦᱟᱸᱜ, ᱟᱨ ᱯᱩᱨᱟᱹ ᱪᱮᱨᱦᱟ ᱥᱟᱜᱮᱱ ᱟᱠᱟᱱᱟ᱾ ᱟᱨ ᱥᱤᱧ ᱟᱲᱟᱜ ᱫᱚ ᱞᱚᱜᱚᱱ ᱜᱮ ᱦᱟᱲᱟᱢᱚᱜᱼᱟ ᱥᱮ, ᱥᱟᱜᱮᱱ ᱛᱚᱨᱟ ᱡᱚᱢ ᱜᱚᱫ ᱞᱮ ᱮᱱᱟᱝ᱾ ᱟᱨ ᱦᱟᱱᱮ ᱛᱟᱨᱟ ᱢᱤᱫᱴᱟᱝ, ᱟᱨ ᱱᱚᱜᱼᱚᱭ ᱠᱚ, ᱟᱨ ᱦᱟᱱᱟ ᱵᱟᱲᱜᱮ ᱠᱚᱨᱮ ᱢᱮᱱᱟᱜ ᱜᱮᱭᱟ᱾ ᱯᱩᱨᱟᱹ ᱪᱮᱨᱦᱟ ᱟᱲᱟᱜ ᱟᱠᱟᱱᱟ, ᱛᱟᱡᱟ ᱜᱮ, ᱵᱟᱞᱮ ᱵᱟᱞᱮ ᱱᱤᱛᱚᱜ ᱫᱚ ᱵᱮᱥ᱾ ᱥᱟᱹᱨᱤᱭᱟᱜ ᱫᱚ ᱥᱟᱹᱨᱤ ᱜᱮ ᱛᱟᱵᱚ, ᱟᱫᱷᱟ ᱫᱚ ᱠᱩᱥᱤᱭᱟᱜ ᱜᱮᱭᱟ ᱵᱚ ᱟᱲᱟᱜ ᱠᱚ, ᱟᱫᱷᱟ ᱫᱚ ᱟᱲᱟᱜ ᱠᱚ ᱵᱟᱵᱚ ᱠᱩᱥᱤᱭᱟᱜᱼᱟ᱾ ᱤᱧ ᱫᱚ ᱛᱟᱵᱚ ᱥᱤᱧ ᱟᱲᱟᱜ ᱫᱚ ᱩᱱᱟᱹᱜ ᱫᱚ ᱱᱟᱦᱟᱜ ᱵᱟᱹᱧ ᱠᱩᱥᱤᱭᱟᱜᱼᱟ᱾ ᱡᱚᱢ ᱫᱚᱧ ᱡᱚᱢᱟ, ᱧᱩᱛᱩᱢ ᱨᱮᱭᱟᱜ ᱤᱧ ᱡᱚᱢᱟ, ᱩᱱᱟᱹᱜ ᱫᱚ ᱵᱟᱹᱧ ᱡᱚᱢᱟ᱾ ᱛᱚ ᱟᱞᱮ ᱚᱲᱟᱜ ᱨᱮᱱ ᱡᱚᱛᱚ ᱦᱚᱲ ᱜᱮᱠᱚ ᱠᱩᱥᱤᱭᱟᱜᱼᱟ, ᱤᱧ ᱫᱚ ᱵᱟᱹᱧ ᱠᱩᱥᱤᱭᱟᱜᱼᱟ᱾ ᱱᱚᱰᱮ ᱦᱮᱡ ᱟᱛᱮᱫ ᱩᱛᱟᱹᱨ ᱤᱧ ᱫᱚ ᱯᱷᱟᱥᱴ ᱴᱟᱭᱤᱢ ᱤᱧ ᱡᱚᱢᱮᱜᱼᱟ᱾ ᱱᱚᱰᱮ ᱡᱟᱶᱟᱭ ᱟᱛᱮᱫ ᱩᱛᱟᱹᱨᱤᱧ ᱡᱚᱢᱮᱜᱼᱟ ᱥᱤᱧ ᱟᱲᱟᱜ ᱫᱚ᱾ ᱟᱨ ᱴᱟᱺᱰᱤ ᱫᱤᱥᱚᱢ ᱨᱮᱢᱟ ᱩᱱᱟᱹᱜ ᱥᱤᱧ ᱫᱟᱨᱮ ᱠᱚ ᱵᱟᱭ ᱛᱟᱦᱮᱱᱟ ᱥᱮ, ᱵᱟᱹᱧ ᱡᱚᱢ ᱵᱟᱲᱟ ᱞᱮᱜᱼᱟ᱾ ᱩᱛᱩ ᱫᱚᱞᱮ ᱩᱛᱩ ᱵᱟᱲᱟᱭ ᱜᱮᱭᱟ ᱛᱟᱦᱮᱱ ᱠᱤᱨᱤᱧ ᱵᱟᱲᱟ ᱠᱟᱛᱮ ᱨᱮᱦᱚᱸ, ᱟᱫᱚ ᱵᱟᱹᱧ ᱡᱚᱢ ᱵᱟᱲᱟ ᱞᱮᱜᱼᱟ᱾ ᱟᱫᱚ ᱱᱚᱰᱮ ᱜᱮ ᱡᱚᱢ ᱵᱟᱲᱟ ᱦᱩᱭᱱᱟ, ᱟᱫᱚ ᱵᱟᱭ ᱥᱤᱵᱤᱞᱤᱧᱟ ᱪᱮᱫ ᱞᱮᱠᱟ ᱨᱮᱪᱚ, ᱩᱱᱟᱹᱜ ᱵᱟᱹᱧ ᱡᱚᱢᱟ ᱰᱷᱮᱨ᱾ ᱚᱱᱟ ᱠᱷᱟᱹᱛᱤᱨ ᱛᱟᱵᱚᱧ ᱢᱮᱛᱟ ᱯᱮ ᱠᱟᱱᱟ, ᱤᱧᱟᱹᱜ ᱵᱷᱟᱜᱽ ᱠᱷᱚᱱ ᱨᱮᱦᱚᱸᱧ ᱵᱷᱮᱡᱟ ᱟᱯᱮᱭᱟ, ᱚᱠᱚᱭ ᱠᱚᱯᱮ ᱫᱚᱨᱠᱟᱨᱚᱜ ᱠᱷᱟᱱ ᱥᱤᱧ ᱟᱲᱟᱜ᱾ ᱦᱚᱯᱚᱱ, ᱪᱮᱫ ᱪᱤᱠᱟ ᱠᱟᱱᱟ? ᱦᱮᱸ ᱵᱟ, ᱟᱹᱵᱤᱱ ᱪᱮᱫ ᱪᱤᱠᱟ? ᱵᱩᱞᱩᱝ ᱥᱟᱞᱟᱜ ᱵᱤᱱ ᱡᱚᱢᱮᱜᱼᱟ? ᱩᱛᱩ ᱵᱟᱹᱱᱩᱜᱼᱟ? ᱩᱛᱩ? ᱥᱤᱧ ᱟᱲᱟᱜ ᱩᱛᱩ? ᱟᱲᱟᱜ ᱵᱟᱹᱵᱤᱱ ᱡᱚᱢᱟ? ᱵᱟᱵᱟ ᱨᱮ, ᱦᱟᱱᱮ ᱥᱟᱹᱲᱤ ᱠᱚᱨᱮ ᱞᱩᱜᱽᱲᱤ ᱠᱚᱨᱮ ᱵᱩᱞᱩᱝ ᱠᱤᱱ ᱫᱚᱦᱚ ᱡᱚᱝ ᱟᱠᱟᱱ ᱛᱮᱠᱤᱱ ᱴᱤᱰᱟᱹᱜᱮᱜᱼᱟ᱾ ᱪᱮ? ᱮᱦᱮ᱾ ᱟᱨ ᱢᱤᱠᱥᱪᱚᱨ? ᱢᱟ ᱡᱚᱢ ᱜᱚᱫ ᱢᱮ, ᱞᱚᱜᱚᱱ ᱞᱚᱜᱚᱱ᱾ ᱟᱨ ᱱᱚᱜᱼᱚᱭ ᱛᱟᱯᱚ ᱧᱮᱞ ᱫᱟᱲᱮᱭᱟᱜ ᱠᱟᱱᱟ ᱯᱮ, ᱜᱷᱟᱱᱴᱟᱲ ᱵᱟᱨᱭᱟ ᱢᱟᱨᱟᱝ ᱢᱟᱨᱟᱝ ᱟᱜ, ᱵᱤᱞᱤᱭᱟᱜ ᱦᱚᱸ ᱵᱟᱝ ᱠᱟᱱᱟ, ᱵᱮᱨᱮᱞᱟᱜ ᱦᱚᱸ ᱵᱟᱝ ᱠᱟᱱᱟ, ᱜᱟᱫᱟᱨᱟᱜ ᱠᱟᱱᱟ᱾ ᱟᱫᱚ ᱱᱚᱣᱟ ᱫᱚ ᱦᱟᱞᱟᱝ ᱟᱠᱟᱫ ᱟᱞᱮ, ᱦᱟᱹᱛᱤ ᱧᱩᱨ ᱞᱮᱜᱼᱟᱭ᱾ ᱱᱚᱜᱼᱚᱭ ᱢᱟᱨᱟᱝ ᱢᱟᱨᱟᱝ ᱟᱜ᱾ ᱟᱫᱚ ᱡᱟᱝ ᱟᱠᱟᱱᱟ ᱥᱮ ᱩᱛᱩ ᱜᱟᱱᱚᱜᱼᱟ ᱥᱮ ᱵᱟᱝ, ᱚᱱᱟ ᱜᱮᱛᱚ ᱵᱟᱞᱮ ᱵᱤᱰᱟᱹᱣ ᱟᱠᱟᱫᱼᱟ ᱱᱟᱦᱟᱜ᱾ ᱟᱫᱚ ᱚᱠᱟ ᱫᱟᱨᱮ ᱠᱷᱚᱱ ᱮ ᱧᱩᱨ ᱟᱠᱟᱫᱼᱟ ᱛᱟᱵᱚ, ᱛᱮᱦᱮᱧ ᱧᱤᱫᱟᱹ ᱜᱮ ᱱᱚᱣᱟ ᱠᱚᱫᱚᱭ ᱠᱟᱨᱵᱟᱨ ᱟᱠᱟᱫᱼᱟ᱾ ᱚᱱᱟ ᱫᱟᱨᱮ ᱧᱮᱧᱮᱞ ᱞᱤᱧ ᱪᱟᱞᱟᱜᱼᱟ᱾ ᱫᱮᱞᱟ, ᱫᱮᱞᱟ ᱵᱟ, ᱧᱮᱞ ᱟᱹᱜᱩᱭᱟ ᱵᱚ, ᱪᱚᱞᱚ᱾ ᱫᱮᱞᱟ, ᱫᱮᱞᱟ᱾ ᱟᱞᱮ ᱯᱟᱲ ᱥᱩᱨ ᱨᱮᱜᱮ ᱛᱟᱵᱚ ᱩᱱᱠᱩ ᱚᱲᱟᱜ ᱫᱚ, ᱦᱚᱧᱦᱟᱨᱤᱧ ᱠᱚ ᱞᱟᱜᱟᱜ, ᱦᱚᱧᱦᱟᱨᱤᱧ ᱠᱟᱱᱟᱭ ᱱᱟᱦᱟᱜ᱾ ᱛᱚ, ᱫᱮᱞᱟ, ᱫᱮᱞᱟ᱾ ᱟᱠᱚᱣᱟᱜ ᱢᱟᱱᱮ ᱡᱷᱟᱹᱱᱴᱤ ᱯᱟᱨᱚᱢ ᱟᱛᱮᱱ ᱵᱟᱲᱜᱮ ᱩᱛᱟᱹᱨ ᱨᱮ ᱛᱟᱠᱚ ᱫᱟᱨᱮ ᱢᱮᱱᱟᱜᱼᱟ᱾ ᱚᱸᱰᱮ ᱯᱩᱨᱟᱹ ᱵᱚᱞᱚ ᱟᱛᱮᱱ ᱡᱚᱢ ᱠᱮᱜᱼᱟᱭ ᱟᱫᱷᱟ ᱫᱚ, ᱟᱫᱷᱟ ᱫᱚ ᱧᱩᱨ ᱜᱤᱰᱤ ᱠᱟᱫᱟᱭ᱾ ᱟᱨ ᱮᱱᱟᱝ ᱛᱟᱦᱮᱱᱟᱜ ᱡᱟᱦᱟᱸ ᱵᱟᱹᱵᱩ ᱟᱡ ᱵᱟᱵᱟ ᱫᱮᱠᱷᱟᱣᱟᱫ ᱯᱮᱭᱟ, ᱚᱱᱟ ᱫᱚ ᱛᱚ ᱢᱚᱝᱜᱚᱞᱵᱟᱨ ᱧᱤᱫᱟᱹ ᱨᱮ᱾ ᱟᱨ ᱱᱤᱛᱚᱝ ᱢᱟᱱᱮ ᱱᱤᱛᱚᱝ ᱱᱟᱦᱟᱜ ᱡᱟᱦᱟᱸ ᱞᱤᱧ ᱫᱮᱠᱷᱟᱣ ᱟᱯᱮᱭᱟ, ᱜᱷᱟᱱᱴᱟᱲ ᱫᱟᱨᱮ ᱨᱮ ᱜᱷᱟᱱᱴᱟᱲᱮ ᱡᱚᱢ ᱟᱠᱟᱫ, ᱱᱚᱣᱟ ᱫᱚ ᱵᱩᱫᱷᱵᱟᱨ ᱧᱤᱫᱟᱹ᱾ ᱢᱟᱱᱮ ᱧᱤᱫᱟᱹ, ᱢᱟᱱᱮ ᱰᱮᱞᱤ ᱜᱮ ᱦᱤᱡᱩᱜ ᱠᱟᱱᱟ ᱧᱤᱫᱟᱹ ᱧᱤᱫᱟᱹ᱾ ᱥᱮᱴᱮᱨ ᱦᱩᱭᱩᱜ ᱠᱟᱱᱟᱞᱤᱧ ᱱᱟᱦᱟᱜ ᱵᱟᱜᱟᱱ᱾ ᱚᱱᱮ ᱡᱷᱟᱹᱱᱴᱤ ᱟᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱵᱟᱜᱟᱱ ᱵᱚᱞᱚ ᱜᱚᱫᱚᱜ ᱠᱟᱱ ᱛᱟᱦᱮᱱ, ᱩᱱ ᱡᱚᱦᱚᱜ ᱜᱮ ᱵᱟᱵᱟ ᱛᱟᱹᱠᱤᱱ ᱠᱤᱱ ᱫᱷᱚᱨᱟ ᱠᱮᱫᱮᱭᱟ᱾ ᱛᱟᱭᱚᱢ ᱞᱟᱭᱤᱴ ᱜᱚᱫ ᱠᱟᱫᱮᱭᱟ ᱠᱚ, ᱩᱴᱷᱟᱹᱣ ᱮᱱᱟᱭ ᱥᱩᱴᱩᱢ᱾ ᱟᱨ ᱱᱚᱰᱮ ᱜᱷᱟᱱᱴᱟᱲ ᱠᱚ ᱡᱚᱢ ᱠᱮᱜᱼᱟᱭ ᱫᱚ, ᱚᱸᱰᱮ ᱫᱚ ᱵᱟᱠᱚ ᱫᱷᱚᱨᱟ ᱴᱷᱤᱠ ᱞᱮᱫᱟ᱾ ᱱᱚᱰᱮ ᱥᱚᱠᱛᱚ ᱩᱞ ᱫᱟᱨᱮ ᱢᱮᱱᱟᱜᱼᱟ ᱥᱮ, ᱮᱥᱮᱫ ᱞᱮᱱᱟᱭ ᱛᱟᱦᱮᱱᱚᱜ, ᱠᱷᱟᱹᱞᱤ ᱡᱟᱸᱜᱟ ᱜᱮ ᱧᱮᱞᱚᱜ ᱠᱟᱱ ᱛᱟᱦᱮᱱᱟ᱾ ᱟᱨ ᱱᱚᱛᱮ ᱰᱷᱮᱨ ᱱᱤᱭᱟᱹ ᱫᱷᱟᱣ ᱵᱟᱭ ᱦᱮᱡ ᱵᱟᱲᱟ ᱞᱮᱱᱟ ᱥᱮ, ᱚᱱᱟᱛᱮ ᱰᱟᱣᱩᱴ ᱵᱟᱠᱚ ᱰᱟᱣᱩᱴ ᱫᱟᱲᱮᱭᱟᱫᱟ᱾ ᱟᱨ ᱚᱱᱟ ᱚᱲᱟᱜ ᱨᱮᱱ ᱦᱚᱸ ᱡᱟᱹᱯᱤᱫ ᱞᱮᱜᱼᱟ ᱠᱚ, ᱛᱟᱭᱚᱢ ᱛᱟᱭᱚᱢ ᱛᱮᱠᱚ ᱫᱷᱚᱨᱟᱣ ᱟᱠᱟᱫᱮᱭᱟ᱾ ᱟᱨ ᱵᱟᱲᱜᱮ ᱩᱛᱟᱹᱨ ᱨᱮ ᱵᱚᱞᱚ ᱟᱠᱟᱱᱟ ᱥᱮ, ᱚᱰᱚᱠᱚᱜ ᱦᱚᱸ ᱵᱟᱠᱚ ᱥᱟᱦᱚᱥ ᱞᱮᱫᱼᱟ ᱛᱟᱵᱚ᱾ ᱯᱩᱨᱟᱹ ᱤᱭᱟᱹ ᱡᱷᱩᱲ ᱜᱮᱭᱟ ᱱᱚᱣᱟ ᱩᱞ ᱫᱟᱨᱮ, ᱯᱩᱨᱟᱹ ᱢᱟᱨᱟᱝ ᱛᱮ᱾ ᱟᱨ ᱦᱟᱱ ᱦᱟᱸᱰᱮ ᱚᱲᱟᱜ, ᱟᱵᱚ ᱚᱲᱟᱜ ᱢᱟ, ᱟᱨ ᱚᱸᱰᱮ ᱱᱚᱜᱼᱚᱭ ᱱᱚᱰᱮ ᱜᱮ ᱵᱟᱵᱟ ᱛᱟᱹᱠᱤᱱ ᱠᱤᱱ ᱜᱤᱛᱤᱡ ᱠᱟᱱᱟ᱾ ᱱᱚᱰᱮ ᱦᱟᱲᱟᱢᱵᱟ ᱡᱟᱦᱟᱸ ᱨᱮ ᱫᱩᱲᱩᱵ ᱟᱠᱟᱱᱟ, ᱚᱸᱰᱮ ᱠᱷᱚᱱ ᱜᱮ ᱞᱟᱭᱤᱴ ᱞᱮᱜᱼᱟ ᱠᱚ ᱱᱚᱛᱮ᱾ ᱱᱚᱜᱼᱚᱭ ᱥᱟᱺᱜᱤᱧ ᱫᱚ ᱥᱟᱺᱜᱤᱧ ᱜᱮᱭᱟ ᱤᱱᱠᱟᱹ ᱫᱚ᱾ ᱦᱮᱸ, ᱦᱳᱭ, ᱩᱱᱟᱹᱜ ᱩᱛᱟᱹᱨ ᱫᱚ ᱵᱟᱭ ᱥᱟᱺᱜᱤᱧᱟ᱾ ᱫᱮᱞᱟ, ᱫᱮᱞᱟ ᱵᱟ, ᱫᱮᱞᱟ᱾ ᱟᱨ ᱱᱚᱣᱟ ᱩᱞ ᱫᱟᱨᱮ ᱛᱟᱵᱚ ᱥᱚᱠᱛᱚ ᱡᱷᱩᱲ ᱜᱮᱭᱟ ᱥᱮ, ᱜᱟᱡᱟᱲ ᱜᱮ ᱧᱮᱞᱚᱜᱼᱟ, ᱧᱤᱫᱟᱹ ᱢᱟ ᱟᱨᱦᱚᱸ ᱦᱮᱸᱫᱮ ᱜᱮ ᱧᱮᱞᱚᱜᱼᱟ᱾ ᱚᱱᱟᱛᱮ ᱞᱚᱜᱚᱱ ᱵᱟᱠᱚ ᱫᱷᱚᱨᱟ ᱜᱚᱫ ᱞᱮᱫᱮᱭᱟ᱾ ᱱᱚᱛᱮ ᱫᱷᱟᱹᱵᱤᱡ ᱯᱩᱨᱟᱹ ᱡᱷᱩᱲ ᱜᱮ ᱧᱮᱞ ᱯᱮ᱾ ᱱᱚᱜᱼᱚᱭ, ᱱᱚᱜᱼᱚᱭ ᱱᱚᱝᱠᱟ᱾ ᱟᱨ ᱚᱠᱟᱨᱮ ᱫᱷᱚᱨᱟᱭᱟᱢ ᱦᱟᱹᱛᱤ? ᱟᱨ ᱧᱤᱫᱟᱹ ᱠᱟᱛᱷᱟ ᱠᱟᱱᱟ᱾ ᱟᱨ ᱱᱚᱜᱼᱚᱭ ᱱᱚᱰᱮ ᱛᱟᱵᱚ ᱜᱷᱟᱱᱴᱟᱲ ᱫᱟᱨᱮ ᱢᱮᱱᱟᱜᱼᱟ᱾ ᱟᱨ ᱮᱱᱮ ᱛᱟᱨᱟ ᱛᱟᱠᱚ ᱚᱲᱟᱜ᱾ ᱟᱨ ᱱᱚᱜᱼᱚᱭ ᱱᱚᱰᱮ ᱦᱮᱡ ᱞᱮᱱᱟ ᱛᱟᱦᱮᱱᱚᱜ᱾ ᱞᱟᱛᱟᱨ ᱞᱟᱛᱟᱨ ᱨᱮ ᱡᱟᱦᱟᱸ ᱛᱤᱱᱟᱹᱜ ᱜᱮ ᱜᱟᱱᱴᱟᱲ ᱛᱟᱦᱮᱸ ᱠᱟᱱᱟ, ᱡᱚᱛᱚᱭ ᱡᱚᱢ ᱪᱟᱵᱟ ᱠᱮᱜᱼᱟ᱾ ᱪᱮᱛᱟᱱ ᱪᱮᱛᱟᱱ ᱠᱚᱨᱮ, ᱱᱚᱣᱟ ᱠᱚᱨᱮ ᱥᱚᱠᱛᱚ ᱡᱚ ᱞᱮᱱᱟ ᱛᱟᱦᱮᱱᱚᱜ᱾ ᱱᱚᱣᱟ ᱰᱟᱹᱨ ᱠᱚᱨᱮ, ᱱᱚᱣᱟ ᱰᱟᱹᱨ ᱠᱚᱨᱮ ᱥᱚᱠᱛᱚ ᱡᱚ ᱞᱮᱱᱟ᱾ ᱱᱚᱣᱟ ᱠᱚᱨᱮ ᱛᱟᱦᱮᱸ ᱠᱟᱱᱟ, ᱱᱚᱜᱼᱚᱭ ᱪᱤᱱᱦᱟᱹ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱠᱚᱨᱮ ᱛᱟᱦᱮᱸ ᱠᱟᱱᱟ, ᱱᱚᱣᱟ ᱠᱚᱨᱮ ᱛᱟᱦᱮᱸ ᱠᱟᱱᱟ᱾ ᱦᱮᱸ, ᱱᱚᱜᱼᱚᱭ ᱱᱚᱰᱮ ᱠᱷᱚᱱ ᱯᱩᱨᱟᱹᱭ ᱡᱚᱢ ᱟᱠᱟᱜᱼᱟ᱾ ᱡᱟᱸᱜᱟ ᱪᱤᱱᱦᱟᱹ ᱢᱟ ᱛᱟᱵᱚ ᱵᱟᱭ ᱧᱮᱞᱚᱜ ᱠᱟᱱᱟ, ᱪᱮᱫᱟᱜ ᱪᱮ ᱨᱚᱦᱚᱲ ᱜᱮᱭᱟ ᱥᱮ ᱦᱟᱥᱟ᱾ ᱛᱚ, ᱱᱚᱜᱼᱚ ᱱᱚᱣᱟ ᱠᱚᱨᱮ ᱜᱮ ᱧᱮᱞ ᱧᱚᱜᱚᱜ ᱠᱟᱱᱟ᱾ ᱱᱚᱣᱟ ᱠᱚᱨᱮ ᱨᱟᱹᱯᱩᱫ ᱞᱮᱫ ᱛᱟᱦᱮᱱᱟ, ᱛᱮᱦᱮᱧ ᱜᱮᱠᱚ ᱵᱤᱫ ᱨᱩᱣᱟᱹᱲ ᱟᱠᱟᱜᱼᱟ᱾ ᱚᱱᱟ ᱵᱟᱲᱜᱮ ᱵᱷᱤᱛᱟᱹᱨ ᱨᱮ ᱵᱚᱞᱚ ᱞᱮᱱᱟ᱾ ᱚᱱᱟ ᱵᱟᱲᱜᱮ ᱵᱷᱤᱛᱟᱹᱨ ᱵᱚᱞᱚ ᱠᱟᱛᱮᱫ ᱚᱸᱰᱮᱱᱟᱜ ᱠᱤᱪᱷᱩ ᱜᱟᱱᱮ ᱡᱚᱢ ᱠᱮᱜᱼᱟ᱾ ᱱᱚᱣᱟ ᱞᱟᱛᱟᱨ ᱠᱚᱨᱮᱱᱟᱜ ᱫᱚ ᱯᱟᱞᱮ ᱵᱟᱭ ᱫᱷᱚᱨᱟ ᱞᱮᱜᱼᱟ᱾ ᱟᱨ ᱡᱚ ᱞᱮᱱᱟ ᱛᱟᱦᱮᱱᱚᱜ ᱥᱚᱠᱛᱚ ᱜᱮ᱾ ᱱᱚᱜᱼᱚᱭ ᱪᱮᱛᱟᱱ ᱫᱷᱟᱹᱨᱤᱡ ᱡᱚ ᱟᱠᱟᱱᱟ ᱯᱩᱨᱟᱹ᱾ ᱱᱚᱛᱮ ᱫᱚ ᱤᱱᱟᱹᱜ ᱛᱮᱜᱮ ᱫᱷᱚᱨᱟ ᱜᱚᱫ ᱠᱮᱫᱮᱭᱟ ᱠᱚ᱾ ᱟᱨ ᱚᱱᱮ ᱛᱚᱨᱟ ᱛᱟᱵᱚ ᱚᱲᱟᱜ ᱧᱮᱞ ᱯᱮ, ᱛᱤᱱᱟᱹᱜ ᱢᱟᱱᱮ ᱰᱤᱥᱴᱟᱱᱥ ᱜᱮᱭᱟ, ᱯᱩᱨᱟᱹ ᱠᱚᱢ ᱰᱤᱥᱴᱟᱱᱥ ᱜᱮ᱾ ᱱᱚᱜᱼᱚᱭ ᱱᱚᱣᱟ ᱫᱚ ᱮᱴᱮᱫ ᱟᱠᱟᱫᱼᱟ ᱠᱚ, ᱱᱚᱣᱟ ᱫᱚ ᱛᱟᱠᱚ ᱮᱴᱮᱫ ᱠᱟᱱᱟ᱾ ᱛᱚ ᱱᱚᱣᱟ ᱮᱴᱮᱫ ᱚᱱᱛᱮ ᱨᱮ ᱨᱟᱹᱯᱩᱫ ᱟᱛᱮᱱ ᱱᱚᱣᱟ ᱵᱟᱲᱜᱮ ᱵᱚᱞᱚ ᱞᱮᱱᱟᱭ, ᱱᱚᱣᱟ ᱱᱚᱛᱮ ᱵᱚᱞᱚ ᱞᱮᱱᱟᱭ ᱛᱟᱦᱮᱱᱚᱜ᱾ ᱟᱨ ᱮᱱᱛᱮ ᱠᱷᱚᱱ ᱞᱟᱭᱤᱴ ᱫᱚ ᱞᱟᱭᱤᱴ ᱞᱮᱫᱮᱭᱟ ᱠᱚ, ᱮᱱᱠᱷᱟᱱ ᱵᱚᱛᱚᱨ ᱮᱱᱟ ᱠᱚ ᱥᱮ ᱩᱱᱠᱩ ᱦᱚᱸ᱾ ᱟᱨ ᱱᱚᱜᱼᱚᱭ ᱛᱟᱵᱚ ᱱᱚᱛᱮᱱᱟᱜ ᱫᱚ ᱯᱩᱨᱟᱹ ᱯᱷᱟᱨᱪᱟ ᱠᱟᱫᱟᱭ, ᱡᱚᱢ ᱪᱟᱵᱟ ᱠᱟᱫᱟᱭ ᱱᱚᱣᱟ ᱰᱟᱹᱨ ᱨᱮᱭᱟᱜ ᱫᱚ᱾ ᱱᱚᱜᱼᱚᱭ ᱱᱚᱝᱠᱟ ᱛᱟᱵᱚ ᱵᱩᱨᱩ ᱫᱤᱥᱚᱢ ᱨᱮᱭᱟᱜ ᱵᱚᱛᱚᱨ ᱠᱟᱹᱦᱱᱤ ᱫᱚ᱾ ᱪᱩᱢᱩᱞ ᱪᱩᱢᱩᱞ ᱫᱤᱱ ᱜᱮ ᱛᱟᱦᱮᱱ ᱢᱮ᱾ ᱟᱨ ᱵᱟᱲᱜᱮ ᱨᱮ ᱢᱟᱫ ᱫᱟᱨᱮ ᱠᱚ ᱟᱨ ᱱᱚᱣᱟ ᱜᱷᱟᱱᱴᱟᱲ ᱫᱟᱨᱮ ᱠᱚ ᱛᱟᱦᱮᱱ ᱠᱷᱟᱱ ᱫᱚ ᱫᱤᱱ ᱜᱮ ᱦᱤᱨᱤᱭᱟᱠᱚ ᱦᱟᱹᱛᱤ ᱫᱚ᱾ ᱟᱨ ᱚᱱᱮ ᱛᱟᱵᱚ ᱯᱟᱲ ᱨᱮᱭᱟᱜ ᱵᱟᱜᱟᱱ ᱨᱮᱭᱟᱜ ᱮᱴᱮᱫ ᱮᱱ ᱮᱸᱰᱮ ᱥᱮᱴᱮᱨ ᱜᱚᱫ ᱞᱮᱱᱟᱭ ᱱᱚᱰᱮ ᱠᱷᱚᱱ ᱡᱚᱢ ᱦᱩᱭ ᱟᱛᱮᱱ᱾ ᱛᱟᱨᱯᱚᱨᱮ ᱮᱸᱰᱮ ᱥᱮᱴᱮᱨ ᱜᱚᱫ ᱞᱮᱱᱟᱭ ᱱᱚᱰᱮ ᱨᱟᱴ ᱨᱩᱴ ᱚᱰᱚᱠᱚᱜ ᱡᱚᱦᱚᱜ ᱮ ᱨᱟᱴ ᱨᱩᱴ ᱠᱮᱫ ᱠᱷᱟᱱ ᱤᱱᱟᱹᱜ ᱛᱮᱜᱮ ᱵᱟᱵᱟ ᱛᱤᱠᱤᱱ ᱠᱤᱱ ᱫᱷᱚᱨᱟ ᱠᱮᱫᱮᱭᱟ ᱦᱟᱸᱰᱮ ᱠᱷᱚᱱ, ᱚᱲᱟᱜ ᱠᱷᱚᱱ᱾ ᱛᱟᱭᱚᱢ ᱚᱸᱰᱮ ᱠᱷᱚᱱ ᱠᱚ ᱞᱟᱭᱤᱴ ᱞᱮᱜᱼᱟ, ᱛᱟᱭᱚᱢ ᱫᱚ ᱦᱟᱱᱛᱮ ᱪᱟᱞᱟᱣᱮᱱᱟᱭ ᱦᱟᱱᱟ ᱜᱟᱡᱟᱲ ᱥᱮᱫ᱾ ᱫᱮᱞᱟ ᱵᱟ᱾ ᱟᱨ ᱱᱤᱭᱟᱹ ᱫᱷᱟᱣ ᱛᱟᱵᱚ ᱱᱚᱰᱮ ᱨᱮᱱ ᱩᱞ ᱩᱱᱟᱹᱜ ᱵᱟᱠᱚ ᱡᱚ ᱟᱠᱟᱱᱟ, ᱥᱚᱠᱛᱚ ᱠᱚ ᱡᱚᱜᱼᱟ ᱟᱨ ᱥᱚᱠᱛᱚ ᱠᱚ ᱦᱮᱲᱮᱢ ᱜᱮᱭᱟ᱾ ᱱᱤᱭᱟᱹ ᱫᱷᱟᱣ ᱫᱚ ᱵᱟᱠᱚ ᱡᱚ ᱟᱠᱟᱱᱟ᱾ ᱟᱨ ᱟᱹᱞᱤᱧ ᱥᱟᱶᱛᱮ ᱦᱮᱡ ᱟᱠᱟᱱᱟ ᱵᱚᱰᱤᱜᱟᱨᱰ᱾ ᱫᱮᱞᱟ ᱦᱚᱯᱚᱱ, ᱨᱩᱣᱟᱹᱲ ᱟᱞᱟᱝ ᱫᱮᱞᱟ᱾ ᱛᱟᱭᱚᱢ ᱚᱱᱠᱟᱛᱮ ᱚᱱᱠᱟᱛᱮ ᱥᱩᱴᱩᱝ ᱥᱩᱴᱩᱝ ᱪᱟᱞᱟᱣᱮᱱᱟ ᱦᱟᱱᱛᱮ ᱜᱟᱡᱟᱲ ᱥᱮᱫ᱾ ᱛᱟᱭᱚᱢ ᱫᱚ ᱚᱱᱛᱮ ᱫᱚ ᱛᱟᱵᱚ ᱵᱟᱠᱚ ᱯᱟᱸᱡᱟ ᱞᱮᱫᱮᱭᱟ, ᱥᱚᱠᱛᱚ ᱯᱟᱭᱟ ᱞᱟᱴᱟ ᱜᱮᱭᱟ ᱥᱮ᱾ ᱟᱨ ᱫᱟᱱᱟᱝ ᱮᱱᱟᱭ᱾ ᱫᱮᱞᱟ ᱵᱟ, ᱱᱚᱜᱼᱚᱭ ᱱᱚᱰᱮ ᱵᱟ ᱦᱟᱹᱛᱤ ᱦᱮᱡ ᱞᱮᱱᱟᱭ, ᱞᱟᱹᱭ ᱟᱠᱚ ᱢᱮ᱾ ᱱᱚᱰᱮ ᱦᱟᱹᱛᱤ ᱦᱮᱡ, ᱢᱮᱛᱟ ᱠᱚ᱾ ᱦᱳᱭ᱾ ᱚᱲᱟᱜ ᱦᱚᱸ ᱵᱚᱞᱚᱱ ᱜᱮᱭᱟ ᱠᱚ ᱛᱟᱵᱚ ᱦᱟᱹᱛᱤ᱾ ᱛᱚ ᱢᱮᱨᱟ ᱠᱚᱠᱚ ᱧᱟᱢ ᱠᱷᱟᱱ, ᱵᱟᱥᱱᱟ ᱧᱟᱢ ᱠᱷᱟᱱ ᱠᱚ ᱢᱮᱨᱟ ᱠᱚ, ᱚᱲᱟᱜ ᱦᱚᱸ ᱵᱚᱞᱚ ᱟᱛᱮᱱ ᱡᱚᱢ ᱜᱮᱭᱟ ᱠᱚ, ᱦᱩᱲᱩ ᱦᱚᱸ ᱚᱲᱟᱜ ᱵᱚᱞᱚ ᱟᱛᱮᱫ ᱡᱚᱢ ᱜᱮᱭᱟ ᱠᱚ᱾ ᱟᱨ ᱱᱩᱭ ᱢᱟ ᱱᱚᱜᱼᱚᱭ ᱵᱟᱲᱜᱮ ᱵᱚᱞᱚᱭᱮᱱ ᱜᱮᱭᱟᱭ ᱱᱟᱦᱟᱜ᱾ ᱟᱨ ᱚᱱᱮ ᱛᱟᱨᱟ ᱚᱲᱟᱜ, ᱢᱤᱫ ᱫᱷᱟᱣ ᱡᱩᱫᱤ ᱚᱲᱟᱜ ᱵᱚᱞᱚ ᱠᱚ ᱯᱟᱹᱨᱠᱟᱹᱣᱮᱱᱟ, ᱮᱱᱠᱷᱟᱱ ᱫᱚ ᱚᱲᱟᱜ ᱚᱲᱟᱜ ᱛᱟᱵᱚ ᱠᱚ ᱵᱚᱞᱚᱱᱟ᱾ ᱟᱨ ᱱᱚᱛᱮ ᱢᱮᱨᱟ ᱠᱚᱦᱚᱸ ᱟᱹᱰᱤ ᱩᱠᱩ ᱨᱮ ᱫᱚᱦᱚ ᱠᱟᱜᱼᱟ ᱠᱚ, ᱡᱟᱦᱟᱸ ᱡᱟᱣᱟ ᱠᱟᱜᱼᱟ ᱠᱚ ᱯᱟᱹᱣᱨᱟᱹ ᱵᱟᱠᱷᱨᱟ᱾ ᱫᱮᱞᱟ ᱵᱟ, ᱪᱚᱞᱚ ᱪᱟᱞᱟᱜ ᱟᱞᱟᱝ᱾ ᱟᱨ ᱯᱩᱨᱟᱹ ᱵᱚᱛᱚᱨ ᱜᱮ ᱛᱟᱵᱚ ᱵᱩᱨᱩ ᱫᱤᱥᱚᱢ ᱦᱚᱲ ᱫᱚ᱾ ᱟᱨ ᱟᱬᱜᱟᱛ ᱨᱮ ᱡᱟᱹᱯᱤᱫᱟᱠᱚ ᱥᱮ ᱡᱚᱢ ᱵᱟᱲᱟ ᱠᱟᱛᱮᱱ ᱡᱚᱛᱚ ᱦᱚᱲ ᱜᱮ ᱵᱩᱨᱩ ᱫᱤᱥᱚᱢ ᱨᱮᱫᱚ ᱚᱱᱠᱟ ᱜᱮ ᱟᱹᱰᱤ ᱠᱚᱢ ᱦᱚᱲ ᱜᱮ ᱞᱮᱴ ᱠᱟᱛᱮᱱ ᱠᱚ ᱡᱟᱹᱯᱤᱫᱟ᱾ ᱟᱨ ᱩᱱᱠᱩ ᱢᱟ ᱱᱚᱜᱼᱚᱭ 11ᱴᱟ 12ᱴᱟ ᱠᱷᱟᱱ ᱜᱮ ᱥᱮᱴᱮᱨᱚᱜ ᱠᱟᱱᱟ ᱱᱮᱣᱛᱟ ᱯᱮᱲᱟ ᱞᱮᱠᱟ᱾ ᱟᱨ ᱚᱠᱟᱨᱮ ᱱᱟᱦᱟᱜ ᱤᱱᱟᱹᱜ ᱛᱮᱢᱟ ᱡᱟᱹᱯᱤᱫ ᱠᱟᱜᱼᱟᱢ, ᱚᱱᱟ 8ᱴᱟ 9ᱴᱟ ᱨᱮᱢ ᱡᱟᱹᱯᱤᱫ ᱠᱷᱟᱱ ᱢᱟ 11ᱴᱟ ᱛᱮ ᱢᱟ ᱯᱩᱨᱟᱹᱢ ᱡᱟᱹᱯᱤᱫ ᱠᱚᱜᱼᱟ ᱥᱮ ᱱᱤᱥᱟᱹ ᱪᱟᱵᱟ ᱠᱚᱜᱼᱟᱢ ᱡᱟᱹᱯᱤᱫ ᱛᱮ᱾ ᱟᱨ ᱩᱱ ᱡᱚᱦᱚᱜ ᱚᱠᱟᱨᱮ ᱥᱚᱲ ᱥᱟᱲ ᱨᱮᱦᱚᱸ ᱵᱟᱢ ᱟᱸᱡᱚᱢᱮᱭᱟ᱾ ᱱᱚᱜᱼᱚ ᱱᱚᱝᱠᱟ ᱛᱟᱵᱚ᱾ ᱚᱱᱛᱮ ᱫᱚ ᱚᱠᱟᱛᱮᱢ ᱪᱟᱞᱟᱜ ᱠᱟᱱᱟ? ᱚᱱᱛᱮ ᱨᱮ ᱦᱟᱹᱛᱤ ᱢᱮᱱᱟᱭᱟ᱾ ᱨᱩᱣᱟᱹᱲ ᱢᱮ ᱞᱚᱜᱚᱱ, ᱦᱤᱡᱩᱜ ᱢᱮ᱾ ᱤᱧ ᱫᱚ ᱵᱟᱹᱜᱤᱭᱟᱢ ᱠᱟᱹᱱᱟᱹᱧ ᱛᱚᱵᱮ ᱢᱟ, ᱠᱩᱛᱩ ᱥᱟᱞᱟᱜ ᱪᱟᱞᱟᱜ ᱢᱮ᱾ ᱪᱚᱞᱚ ᱱᱤᱛᱚᱝ ᱫᱚ ᱚᱲᱟᱜ ᱪᱟᱞᱟᱣ ᱦᱩᱭᱩᱜᱼᱟ᱾ ᱩᱱᱤ ᱦᱤᱡᱩᱜ ᱟᱭ ᱱᱟᱦᱟᱜ, ᱫᱮᱞᱟ᱾ ᱫᱮᱞᱟ ᱵᱟ, ᱧᱩᱛ ᱤᱫᱤᱜ ᱠᱟᱱᱟ, ᱦᱟᱹᱛᱤ ᱠᱚᱠᱚ ᱦᱤᱡᱩᱜᱼᱟ ᱟᱨ ᱫᱚᱦᱲᱟ᱾ ᱱᱚᱜᱼᱚᱭ ᱟᱹᱛᱠᱤᱨ ᱟᱹᱛᱠᱤᱨ ᱟᱠᱟᱫᱼᱟᱭ ᱱᱚᱣᱟ ᱠᱚᱫᱚ᱾ ᱱᱚᱜᱼᱚᱭ ᱜᱷᱟᱱᱴᱟᱲ ᱥᱟᱨᱮᱡ ᱟᱹᱛᱠᱤᱨ ᱟᱹᱛᱠᱤᱨ ᱛᱮ ᱥᱮᱱ ᱮᱱᱟ ᱟᱫᱷᱟ ᱫᱚ ᱢᱚᱪᱟ ᱨᱮᱜᱮ᱾ ᱩᱞ ᱵᱟ ᱩᱞ ᱡᱚᱢᱟᱢ? ᱦᱟᱯᱮ ᱵᱟ, ᱯᱩᱴᱨᱤ ᱠᱤᱫᱟᱹᱧ, ᱵᱟᱹᱧ ᱥᱮᱴᱮᱨᱮᱜᱼᱟ᱾ ᱟᱭᱳ, ᱵᱟᱵᱟ᱾ ᱱᱮ, ᱮᱜᱮᱨ ᱞᱟᱝᱟ ᱠᱚ᱾ ᱫᱮᱞᱟ, ᱪᱚᱞᱚ ᱢᱟᱲᱟᱝ ᱢᱮ, ᱪᱚᱞᱚ᱾ ᱨᱚᱠᱮᱴ ᱪᱟᱞᱟᱜ ᱠᱟᱱᱟ ᱪᱮ ᱩᱰᱟᱹᱜ ᱜᱟᱹᱰᱤ ᱛᱟᱵᱚᱱ, ᱱᱚᱜᱼᱚᱭ, ᱱᱚᱜᱼᱚᱭ ᱧᱮᱞ ᱯᱮ᱾ ᱦᱟᱱᱮ, ᱯᱩᱨᱟᱹ ᱪᱮᱦᱨᱟ ᱧᱮᱞᱚᱜ ᱠᱟᱱᱟ᱾ ᱦᱮᱸ ᱪᱮ ᱵᱟᱝ? ᱟᱹᱰᱤ ᱪᱮᱦᱨᱟ ᱧᱮᱞᱚᱜ ᱠᱟᱱ ᱫᱚ ᱵᱟᱝ᱾ ᱟᱨ ᱦᱟᱸᱰᱮ ᱵᱟᱵᱟ ᱫᱚ ᱵᱚᱞᱚ ᱟᱠᱟᱱᱟ ᱯᱟᱲ ᱵᱷᱤᱛᱨᱤ ᱛᱮ, ᱢᱟᱹᱨᱤᱪ ᱮ ᱜᱚᱫᱮᱜᱼᱟ ᱯᱟᱞᱮᱱᱚᱜ᱾ ᱟᱹᱞᱤᱧ ᱫᱚ ᱵᱟᱹᱞᱤᱧ ᱵᱚᱞᱚᱱ ᱠᱟᱱᱟ ᱱᱤᱭᱟᱹ ᱵᱟᱨᱥᱤᱧ ᱫᱚ ᱯᱟᱲ ᱠᱚ᱾ ᱪᱷᱩᱴᱤ ᱨᱮ ᱢᱮᱱᱟᱜ ᱞᱤᱧᱟ ᱵᱟᱪᱮ ᱢᱟ᱾ ᱫᱮᱞᱟ ᱵᱷᱟᱹᱭ, ᱧᱤᱫᱟᱹᱜ ᱠᱟᱱᱟ, ᱪᱟᱞᱟᱜ ᱟᱞᱟᱝ ᱚᱲᱟᱜ᱾ ᱟᱨ ᱱᱚᱛᱮ ᱨᱮ ᱟᱠᱚᱣᱟᱜ ᱜᱮ ᱛᱟᱵᱚ ᱟᱨ ᱢᱤᱫᱴᱟᱝ ᱥᱤᱵᱤᱞ ᱟᱲᱟᱜ ᱢᱮᱱᱟᱜᱼᱟ᱾ ᱥᱤᱵᱤᱞ ᱟᱲᱟᱜ, ᱢᱟᱴᱷᱟ ᱟᱲᱟᱜ ᱫᱟᱨᱮ ᱛᱟᱠᱚ ᱢᱮᱱᱟᱜᱼᱟ᱾ ᱥᱟᱜᱮᱱ ᱟᱠᱟᱱᱟ ᱟᱹᱰᱤ ᱪᱮᱦᱨᱟ᱾ ᱱᱚᱜᱼᱚᱭ ᱱᱚᱰᱮ᱾ ᱮ, ᱮ, ᱰᱟᱹᱝᱨᱤ ᱚᱱᱮ᱾ ᱱᱚᱜᱼᱚᱭ ᱛᱟᱨᱟ ᱢᱟᱴᱷᱟ ᱟᱲᱟᱜ ᱫᱟᱨᱮ᱾ ᱟᱨ ᱪᱮᱫ ᱞᱮᱠᱟ ᱜᱮᱭᱟ ᱫᱚ? ᱟᱹᱰᱤ ᱤᱭᱟᱹ ᱜᱮᱭᱟ᱾ ᱪᱮᱫ ᱞᱮᱠᱟᱱ ᱜᱮᱭᱟ ᱛᱟᱵᱚᱱ ᱢᱟᱴᱷᱟ ᱟᱲᱟᱜ ᱤᱧ ᱫᱮᱠᱷᱟᱣ ᱧᱚᱜ ᱟᱯᱮᱭᱟ, ᱚᱠᱚᱭ ᱠᱚ ᱵᱟᱯᱮ ᱧᱮᱞ ᱟᱠᱟᱫᱼᱟ᱾ ᱱᱚᱣᱟ ᱵᱩᱨᱩ ᱫᱤᱥᱚᱢ ᱨᱮᱱᱟᱜ, ᱵᱩᱨᱩ ᱫᱤᱥᱚᱢ ᱨᱮᱱ ᱢᱟ ᱱᱟᱦᱟᱜ ᱯᱮ ᱧᱮᱞ ᱟᱠᱟᱫᱼᱟ, ᱴᱟᱺᱰᱤ ᱫᱤᱥᱚᱢ ᱠᱚ ᱞᱟᱹᱜᱤᱫ ᱱᱟᱦᱟᱜ, ᱴᱟᱺᱰᱤ ᱫᱤᱥᱚᱢ ᱨᱮᱱ ᱠᱚ ᱞᱟᱹᱜᱤᱫ ᱱᱟᱦᱟᱜ, ᱟᱨ ᱵᱩᱨᱩ ᱫᱤᱥᱚᱢ ᱨᱮᱱ ᱫᱚ ᱟᱞᱚᱯᱮ ᱧᱮᱞᱟ᱾ ᱱᱚᱜᱼᱚᱭ ᱛᱟᱨᱟ ᱢᱟᱴᱷᱟ ᱟᱲᱟᱜ, ᱟᱨ ᱱᱚᱣᱟ ᱫᱚ ᱡᱚᱡᱚ ᱜᱮᱭᱟ, ᱡᱚᱡᱚ ᱜᱮ ᱵᱩᱡᱷᱟᱹᱜᱼᱟ ᱱᱚᱣᱟ ᱟᱲᱟᱜ ᱫᱚ᱾ ᱥᱚᱠᱛᱚ ᱥᱮᱬᱟ ᱫᱟᱨᱮ ᱠᱟᱱᱟ ᱱᱚᱜᱼᱚᱭ, ᱟᱨ ᱥᱚᱠᱛᱚ ᱥᱟᱜᱮᱱ ᱟᱠᱟᱱᱟ᱾ ᱱᱚᱜᱼᱚᱭ ᱛᱟᱨᱟ, ᱟᱨ ᱡᱚᱢ ᱵᱤᱰᱟᱹᱣ ᱧᱚᱜᱟ ᱵᱚ ᱠᱚᱢ ᱫᱷᱟᱨᱟ᱾ ᱛᱤᱱᱟᱹᱜ ᱪᱟᱨᱦᱚ ᱟᱠᱟᱫᱼᱟ ᱠᱚ ᱛᱟᱵᱚ, ᱱᱚᱣᱟ ᱫᱚ ᱰᱷᱮᱨ ᱡᱚᱡᱚ ᱵᱟᱭ ᱵᱩᱡᱷᱟᱹᱜᱼᱟ᱾ ᱡᱚᱢ ᱡᱚᱢ ᱛᱮ ᱡᱚᱢ ᱪᱟᱨᱦᱚ ᱟᱠᱟᱫᱼᱟ ᱠᱚ᱾ ᱡᱚᱡᱚ, ᱡᱚᱡᱚ, ᱵᱚᱨᱚᱲ, ᱵᱚᱨᱚᱲ ᱵᱩᱡᱷᱟᱹᱜ ᱠᱟᱱᱟ᱾ ᱫᱮᱞᱟ ᱞᱟᱝ ᱪᱟᱞᱟᱜᱼᱟ᱾ ᱟᱨ ᱡᱟᱦᱟᱱ ᱟᱲᱟᱜ ᱜᱮ ᱛᱟᱵᱚ, ᱰᱮᱞᱤ ᱰᱮᱞᱤᱢ ᱡᱚᱢ ᱠᱷᱟᱱ ᱫᱚ ᱪᱟᱨᱦᱚᱜᱼᱟ᱾ ᱱᱚᱣᱟ ᱦᱚᱸ ᱡᱚᱢ ᱡᱚᱢ ᱛᱮᱠᱚ ᱪᱟᱨᱦᱚ ᱟᱠᱟᱫ, ᱡᱟᱹᱥᱛᱤ ᱡᱚᱡᱚ ᱦᱚᱸ ᱵᱟᱭ ᱵᱩᱡᱷᱟᱹᱜ ᱠᱟᱱᱟ᱾ ᱟᱨ ᱢᱩᱱᱜᱟᱹ ᱟᱲᱟᱜ ᱠᱚᱦᱚᱸ ᱛᱟᱵᱚ ᱡᱚᱢ ᱪᱟᱨᱦᱚ ᱫᱟᱨᱮ ᱨᱮᱭᱟᱜ ᱜᱮ ᱪᱮᱦᱨᱟ ᱵᱩᱡᱷᱟᱹᱜᱼᱟ, ᱵᱟᱝᱠᱷᱟᱱ ᱫᱚ ᱦᱮᱣᱮᱨ ᱦᱮᱣᱮᱨ ᱪᱮᱫ ᱞᱮᱠᱟ ᱵᱩᱡᱷᱟᱹᱜᱼᱟ᱾ ᱡᱚᱛᱚ ᱟᱲᱟᱜ ᱜᱮ, ᱵᱟᱲᱜᱮ ᱟᱲᱟᱜ ᱠᱚᱦᱚᱸ, ᱱᱚᱣᱟ ᱡᱟᱦᱟᱸ ᱜᱟᱹᱨᱩᱱᱰᱤ ᱟᱲᱟᱜ ᱠᱚ, ᱢᱩᱡ ᱟᱲᱟᱜ ᱠᱚ, ᱥᱤᱧ ᱟᱲᱟᱜ ᱠᱚ, ᱚᱱᱟ ᱦᱚᱸ ᱡᱚᱛᱚ ᱫᱟᱨᱮ ᱨᱮᱭᱟᱜ ᱫᱚ ᱵᱟᱭ ᱥᱤᱵᱤᱞᱟ᱾ ᱡᱟᱦᱟᱸ ᱫᱟᱨᱮ ᱨᱮᱭᱟᱜ ᱪᱟᱨᱦᱚ ᱠᱟᱜᱼᱟ ᱠᱚ, ᱱᱚᱣᱟ ᱠᱚᱨᱮ ᱫᱚ ᱛᱟᱵᱚ ᱯᱩᱨᱟᱹ ᱥᱤᱧ ᱫᱟᱨᱮ ᱜᱮ ᱯᱮᱨᱮᱡ ᱟᱠᱟᱱᱟ᱾ ᱟᱠᱚᱣᱟᱜ ᱠᱟᱱᱟ ᱱᱚᱣᱟ ᱠᱚᱨᱮ᱾ ᱟᱞᱮ ᱥᱮᱱ ᱫᱚ ᱠᱚᱭ ᱠᱚᱨᱮ ᱦᱚᱸ ᱧᱟᱢᱚᱜ ᱜᱮᱭᱟ ᱠᱚ ᱡᱚᱛᱚ ᱦᱚᱲ ᱜᱮ, ᱡᱚᱛᱚ ᱦᱚᱲᱟᱜ ᱵᱟᱲᱜᱮ ᱨᱮ ᱥᱤᱧ ᱫᱟᱨᱮ ᱢᱮᱱᱟᱜᱼᱟ ᱥᱮ, ᱯᱩᱨᱟᱹ ᱮᱵᱷᱮᱞᱮᱵᱚᱞ ᱜᱮ᱾ ᱥᱩᱠᱨᱤ ᱤᱡ ᱠᱚᱢ ᱞᱮᱵᱮᱫᱟ? ᱱᱚᱜᱼᱚᱭ ᱡᱷᱟᱢᱵᱟᱞᱟ ᱜᱮ ᱰᱷᱮᱨᱚᱜ ᱠᱟᱱᱟ ᱛᱟᱭ᱾ ᱵᱟᱹᱵᱩᱭ ᱦᱟᱹᱥᱩᱨ ᱤᱫᱤᱜ ᱠᱟᱱᱟ ᱩᱱᱤ᱾ ᱟᱨ ᱱᱤᱛᱚᱜ ᱰᱟᱹᱝᱨᱤ ᱢᱮᱨᱚᱢ ᱠᱚ ᱛᱤᱱᱟᱹᱜ ᱪᱮᱦᱨᱟ ᱦᱟᱹᱨᱭᱟᱹᱲ ᱜᱷᱟᱥ ᱠᱚ ᱟᱹᱛᱤᱧᱮᱜᱼᱟ᱾ ᱟᱨ ᱢᱤᱫ ᱰᱚᱸᱰᱮᱠ ᱠᱷᱟᱱ ᱱᱟᱜ ᱠᱚ ᱵᱚᱞᱚᱱᱟ ᱜᱚᱲᱟ ᱛᱮ᱾ ᱫᱮᱞᱟ ᱵᱟ ᱪᱟᱞᱟᱜ ᱟᱞᱟᱝ, ᱟᱞᱟᱝ ᱥᱩᱠᱨᱤ ᱦᱟᱹᱱᱤ ᱪᱟᱞᱟᱜ ᱠᱟᱱᱟ ᱚᱲᱟᱜ᱾ ᱫᱮᱞᱟ, ᱟᱢ ᱢᱟ ᱮᱱᱟᱝ ᱠᱷᱚᱱᱤᱧ ᱢᱮᱛᱟᱢ ᱠᱟᱱᱟ, ᱯᱨᱟ, ᱢᱟᱲᱟᱝ ᱵᱤᱱ ᱞᱟᱜᱟᱱ ᱟᱹᱵᱤᱱ᱾ ᱪᱚᱞᱚ᱾ ᱪᱚᱞᱚ, ᱠᱟᱹᱞᱩ᱾ ᱫᱟᱹᱲ ᱠᱮᱜᱼᱟ ᱠᱤᱱ᱾ ᱮᱭ, ᱵᱟᱹᱭ ᱵᱟᱹᱭ ᱛᱮ᱾ ᱟᱨ ᱱᱤᱭᱟᱹ ᱵᱟᱨᱥᱤᱧ ᱫᱚ ᱛᱟᱵᱚ ᱜᱚᱲᱟ ᱨᱮ ᱵᱟᱞᱮ ᱫᱚᱦᱚᱭᱮᱫ ᱠᱤᱱᱟ ᱥᱩᱠᱨᱤ, ᱪᱮᱫᱟᱜ ᱪᱮ ᱱᱤᱛᱚᱝ ᱢᱟ ᱪᱟᱥᱵᱟᱥ ᱠᱚ ᱵᱟᱹᱱᱩᱜᱼᱟ᱾ ᱟᱨ ᱱᱚᱛᱮ ᱱᱟᱦᱟᱜ ᱟᱲᱟᱜ ᱧᱚᱜ ᱟᱠᱟᱫ ᱠᱤᱱᱟᱞᱮ᱾ ᱦᱚᱲ ᱜᱩᱨᱤᱡ ᱠᱚᱠᱤᱱ ᱡᱚᱢ ᱧᱚᱜ ᱞᱮᱠᱷᱟᱱ ᱛᱟᱵᱚ ᱢᱚᱴᱟ ᱧᱚᱜᱚᱜᱼᱟ ᱠᱤᱱ᱾ ᱟᱨ ᱱᱤᱛᱚᱜ ᱢᱟ ᱜᱷᱟᱥ ᱠᱚ ᱮᱢᱟᱱ ᱛᱮᱢᱟᱱ ᱠᱚ ᱚᱢᱚᱱᱚᱜ ᱠᱟᱱᱟ, ᱚᱱᱟ ᱠᱚ ᱩᱴᱟᱹ ᱵᱟᱲᱟ ᱞᱮᱠᱷᱟᱱ ᱢᱚᱴᱟᱜ ᱟᱠᱚ᱾ ᱨᱮᱦᱮᱫ ᱥᱮᱸᱫᱮᱫ ᱠᱚᱠᱚ ᱡᱚᱢ ᱵᱟᱲᱟ ᱞᱮᱠᱷᱟᱱ᱾ ᱟᱨ ᱛᱚᱞ ᱥᱩᱢᱩᱝ ᱛᱮᱫᱚ ᱵᱟᱠᱚ ᱢᱚᱴᱟᱜ ᱜᱮᱭᱟ ᱥᱩᱠᱨᱤ ᱫᱚ, ᱟᱲᱟᱜ ᱜᱤᱰᱤ ᱞᱮᱠᱚ ᱮᱱᱟᱝ ᱦᱚᱲᱢᱚ ᱛᱟᱠᱚ ᱞᱟᱜᱟᱜᱼᱟ᱾ ᱟᱨ ᱛᱟᱹᱞᱤᱧ ᱠᱚ ᱦᱮᱡ ᱮᱱᱟ ᱫᱚᱠᱟᱱ ᱛᱮ, ᱫᱮᱞᱟ ᱵᱟ ᱫᱚᱠᱟᱱ ᱠᱚ ᱦᱮᱡ ᱮᱱᱟ᱾ ᱫᱚᱠᱟᱱ ᱫᱚ